ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱳᱭᱮᱥᱴ ᱵᱮᱝᱜᱚᱞ ᱯᱚᱱᱚᱛ ᱨᱮᱱᱟᱜ ᱡᱚᱞᱯᱟᱭᱜᱩᱲᱤ ᱦᱚᱱᱚᱛ ᱨᱮᱱᱟᱜ ᱵᱚᱲᱞᱟᱭᱤᱝ ᱴᱚᱴᱷᱟ ᱨᱮᱱᱟᱜ ᱨᱩᱠᱨᱩᱠᱟ ᱜᱟᱰᱟ ᱨᱮ ᱱᱤᱛᱚᱜ ᱫᱷᱟᱹᱵᱤᱡ ᱛᱮ ᱯᱳᱞ ᱨᱮᱱᱟᱜ ᱟᱱᱟᱴ ᱡᱟᱦᱟᱸ ᱟᱨ ᱵᱟᱝ ᱮᱴᱠᱮᱴᱚᱬᱮ ᱡᱟᱦᱟᱸ ᱢᱮᱱᱟᱜ ᱟᱠᱟᱫᱼᱟ, ᱚᱱᱟ ᱢᱮᱱᱟᱜ ᱟᱠᱟᱫ ᱜᱮᱭᱟ᱾ ᱱᱤᱛᱚᱜ ᱫᱷᱟᱹᱵᱤᱡ ᱛᱮ ᱨᱩᱠᱨᱩᱠᱟ ᱜᱟᱰᱟ ᱨᱮ ᱢᱤᱫᱴᱟᱝ ᱯᱳᱞ ᱵᱟᱝ ᱵᱮᱱᱟᱣ ᱫᱟᱲᱮ ᱟᱠᱟᱫᱼᱟ᱾ ᱚᱱᱟ ᱠᱷᱟᱹᱛᱤᱨ ᱛᱮᱜᱮ ᱛᱮᱦᱮᱧ ᱯᱟᱹᱴᱷᱩᱣᱟᱹ ᱠᱚ ᱰᱟᱦᱟᱨ ᱠᱚ ᱡᱟᱸᱜᱮ ᱞᱮᱫ ᱛᱟᱦᱮᱸᱱ᱾ ᱟᱠᱚᱣᱟᱜ ᱫᱟᱹᱵᱤ ᱛᱟᱦᱮᱸ ᱠᱟᱱᱟ ᱩᱥᱟᱹᱨᱟ ᱥᱟᱺᱦᱤᱡ ᱛᱮ ᱚᱸᱰᱮ ᱯᱳᱞ ᱠᱚ ᱵᱮᱱᱟᱣ ᱢᱟ, ᱡᱟᱛᱮ ᱟᱠᱚ ᱦᱚᱸ ᱦᱮᱡ ᱥᱮᱱ ᱱᱟᱯᱟᱭ ᱛᱮᱠᱚ ᱫᱟᱲᱮᱭᱟᱜ ᱢᱟ, ᱡᱟᱦᱟᱸ ᱛᱤᱱᱟᱹᱜ ᱦᱚᱲ ᱠᱚᱦᱚᱸ ᱢᱮᱱᱟᱜ ᱠᱚᱣᱟ ᱩᱱᱠᱩ ᱠᱚ ᱦᱤᱡᱩᱜ ᱥᱮᱱᱚᱜ ᱞᱟᱹᱜᱤᱫ ᱟᱞᱚ ᱠᱚ ᱮᱴᱠᱮᱴᱚᱬᱮᱜ ᱢᱟ᱾ ᱱᱚᱣᱟ ᱤᱫᱤ ᱠᱟᱛᱮᱱ ᱡᱟᱦᱟᱸ ᱛᱤᱱᱟᱹᱜ ᱜᱮ ᱨᱩᱜᱤ ᱠᱚᱦᱚᱸ ᱢᱮᱱᱟᱜ ᱠᱚᱣᱟ ᱩᱱᱠᱩ ᱠᱚᱦᱚᱸ ᱤᱫᱤ ᱟᱹᱜᱩ ᱞᱟᱹᱜᱤᱫ ᱢᱤᱫᱴᱟᱝ ᱢᱟᱨᱟᱝ ᱮᱴᱠᱮᱴᱚᱬᱮ ᱧᱮᱞᱚᱜ ᱠᱟᱱᱟ᱾ ᱳᱭᱮᱥᱴ ᱵᱮᱝᱜᱚᱞ ᱯᱚᱱᱚᱛ ᱡᱚᱞᱯᱟᱭᱜᱩᱲᱤ ᱦᱚᱱᱚᱛ ᱨᱮᱱᱟᱜ ᱵᱚᱲᱚᱞᱟᱭᱤᱱ ᱴᱚᱴᱷᱟ ᱨᱮ ᱢᱮᱱᱟᱜ ᱟᱠᱟᱫ ᱨᱩᱠᱨᱩᱠᱟ ᱢᱤᱫ ᱜᱟᱰᱟ᱾ ᱚᱱᱟ ᱜᱟᱰᱟ ᱨᱮ ᱱᱤᱛ ᱵᱨᱤᱡᱽ ᱵᱟᱝᱛᱮ ᱯᱮᱭᱟ ᱟᱹᱛᱩ ᱨᱮᱱ ᱯᱟᱹᱴᱷᱩᱣᱟᱹ ᱠᱚ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ না, সে নদী ভর্তি হয়ে যায়, স্কুলে যাইতে পারি না, ব্রিজ নাই। কত সাল থেকে পঞ্চায়েতগুলোকে বলতেছি, 10 সাল না কত সাল হয়ে যাচ্ছে, তখন এখনো ব্রিজ দেয় না আমাদেরকে। কি করবো আমরা? স্কুলে যাইতে পারি না, পরীক্ষা দিতে পারি না, তার জন্য এখানে আমরা আন্দোলন করতে আসছি। এখানকার প্রধানকে জানিয়েছো ব্যাপারটা? হ্যাঁ, জানা গিয়েছে তো। কত সাল থেকে বলতেছি প্রধানকে, পঞ্চায়েতকে, কিচ্ছু করে না। আমরা কি করব? তার জন্য তো এখানে আন্দোলন করতে আসতেছি। আমরা ব্রিজ চাচ্ছি। डिलीवरी पेशेंट होला, हमनी कर हाथे हाथ ला के लिख के जाई ना, और गाड़ी चघाता हमनी कर पेशेंट मुर गेलक, काठ मुर गेलक, बच्चा भी मुर गेलक, पेशेंट भी मुर गेलक। से लेकिन हमनी नदी पुल के हमन खोजथिन, हमनी कर नदी पुल रही तो हमनी कर सब बटे रास्ता खुला होई, छुआ पुता भी स्कूल रहे आगे बढ़े सकबाई। हमन स्कूल कर लेकिन हमन एक दिन हमन अनपढ़ रहे स्कूल कर, लेकिन हमन पढ़ा लिखा नहीं हुई। हमनी कर बहुत कष्ट चलत रहे, स्कूल भी नहीं रहे उतना दिन। एखन स्कूल के कोनो तर लिखली शिशु शिक्षा स्कूल के, स्कूल गेलाक तो स्कूल गेलाक होले 10 साल हो गेलाक पढ़ते, पंचायत प्रधान, डीएम, सीएम, बीडीओ, सीडीओ सब कह के जनाल गेलाक, फोटो करके ले गेलाक, पर हमिन के उ पुल के नहीं देवात हैं। तो उ पुल कर लेकिन हमिन बड़ा लाइन से हियाँ आहिन आंदोलन करे के ले पुल कर चलते, पुल कर समस्या होवत है बड़ा लाइन में, हमिन के पुल लगे। ᱪᱮᱫᱟᱜ ᱵᱟᱝᱢᱟ ᱚᱱᱟ ᱜᱟᱰᱟ ᱛᱮᱜᱮ ᱯᱮᱭᱟ ᱟᱹᱛᱩ ᱨᱤᱱ ᱯᱟᱹᱴᱷᱩᱣᱟᱹ ᱥᱟᱶᱛᱮ ᱠᱟᱹᱢᱤᱭᱟᱹ ᱠᱚᱦᱚᱸ ᱠᱚ ᱦᱮᱡ ᱥᱮᱱᱚᱜ ᱠᱟᱱᱟ᱾ ᱢᱮᱱᱠᱷᱟᱱ ᱚᱱᱟ ᱜᱟᱰᱟ ᱨᱮ ᱱᱤᱛ ᱵᱨᱤᱡᱽ ᱵᱟᱹᱱᱩᱜ ᱛᱮ ᱟᱹᱰᱤ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ আমাদের বাচ্চাগুলা 3 দিন থেকে পরীক্ষা দিতে পারছে না, নদীতে জল অনেক, বাচ্চাগুলোকে আমরা পার করে যাই, যখন আমাদের নদী ভর্তি হয়ে যায় কেউ আসে না দেখার জন্য, আমাদের প্রধান পঞ্চায়েত কেউ আসে না। না। স্কুলের ব্রিজটা আমাদেরকে দরকার। আমাদের বাচ্চাগুলো 3 দিন থেকে আমরা পরীক্ষা দিতে পারতেছে না, স্কুলেও যাইতে পারতেছে না। ডেলিভারি পেশেন্ট হলে আমাদেরকে কোলে করে নিয়ে যেতে হয় 20 নম্বর পুল, হয়তো বা আমাদেরকে এখানে নিয়ে আসতে হয়। আমাদেরকে ব্রিজ চাই। আমাদের 20 নম্বরের পুলটা ভেঙে গেছে, আমাদের এখানেও ব্রিজ নাই, আমাদের মাঝখানে আছি আমরা, নদীর মাঝখানে। এখানকার পঞ্চায়েত প্রধান কি? কিচ্ছু বলে না আমাদেরকে, কিচ্ছু। 5 দিন থেকে আমাদের নদীতে অনেক জল, কেউ আসে না দেখার জন্য। কালকে আমি হসপিটালে গেছিলাম, যত কষ্ট করে বাগান দিয়ে ঘুরে গেছিলাম, 10 তলা ভর্তি ছিলাম তখন, কেউ আসে নাই। আমাদের বড় লাইনে যে কি রকম করে আসে ওইখানে লোকগুলা, ওইটা দেখার আসে নাই। আমাদেরকে পুল লাগবে, পুলের জন্য আমরা আন্দোলন করতেছি, যাতে আমাদের বাচ্চাগুলা স্কুলে যাইতে পারে, পরীক্ষা দিতে পারে, ভালো মতন স্কুলে যাইতে পারে, এইটার জন্য আমরা আন্দোলন করতেছি। ᱵᱟᱰᱟᱭ ᱧᱟᱢ ᱟᱠᱟᱱᱟ ᱵᱟᱝᱢᱟ ᱯᱮᱱᱮ ᱟᱹᱛᱩ ᱨᱤᱱ ᱟᱹᱛᱩ ᱜᱟᱶᱞᱟ ᱜᱮ ᱵᱨᱤᱡᱽ ᱵᱮᱱᱟᱣ ᱵᱟᱠᱷᱨᱟ ᱯᱨᱚᱫᱷᱟᱱ ᱥᱟᱶᱛᱮ ᱩᱯᱚ ᱯᱨᱚᱫᱷᱟᱱ ᱦᱚᱸᱠᱚ ᱵᱟᱰᱟᱭ ᱦᱚᱪᱚ ᱞᱮᱫ ᱠᱤᱱᱟ, ᱮᱱᱛᱮ ᱨᱮᱦᱚᱸ ᱱᱚᱣᱟ ᱪᱮᱛᱟᱱ ᱨᱮ ᱯᱟᱹᱲᱤ ᱵᱟᱝ ᱞᱟᱦᱟ ᱟᱠᱟᱱᱟ, ᱡᱟᱦᱟᱸ ᱠᱷᱟᱹᱛᱤᱨ ᱛᱮᱦᱮᱧ ᱯᱮᱱᱮ ᱟᱹᱛᱩ ᱨᱤᱱ ᱟᱹᱛᱩ ᱜᱟᱶᱞᱟ ᱥᱟᱶᱛᱮ ᱯᱟᱴᱷᱚᱠ ᱯᱟᱴᱷᱚᱠᱤᱭᱟᱹ ᱠᱚ ᱢᱮᱥᱟ ᱠᱟᱛᱮ ᱰᱟᱦᱟᱨ ᱠᱚ ᱡᱟᱸᱜᱮ ᱫᱟᱨᱟᱢ ᱟᱠᱟᱫᱼᱟ᱾ ᱫᱤᱨᱜᱷᱚᱫᱤᱱ ᱠᱷᱚᱱ ᱱᱚᱰᱮ ᱢᱤᱫᱴᱮᱱ, ᱚᱱᱟ ᱯᱟᱦᱟᱲᱯᱩᱨ ᱡᱤᱯᱤ ᱯᱟᱲᱟᱜ ᱠᱟᱱᱟ, ᱤᱧᱟᱹᱜ ᱡᱤᱯᱤ ᱫᱚ ᱵᱟᱝ ᱠᱟᱱᱟ᱾ ᱫᱤᱨᱜᱷᱚᱫᱤᱱ ᱠᱷᱚᱱ ᱢᱤᱫᱴᱮᱱ ᱥᱚᱲᱚᱠ ᱛᱟᱦᱮᱸ ᱠᱟᱱᱟ, ᱥᱮ ᱩᱱᱟᱹᱜ ᱢᱚᱡᱽ ᱥᱚᱲᱚᱠ ᱦᱚᱸ ᱵᱟᱝ᱾ ᱚᱸᱰᱮ ᱥᱚᱵ ᱥᱚᱢᱚᱭ ᱫᱟᱜ ᱯᱮᱨᱮᱡᱚᱜ ᱜᱷᱟᱹᱲᱤᱡ ᱚᱱᱟ ᱵᱨᱤᱡᱽ ᱢᱟᱫ ᱨᱮᱭᱟᱜ ᱤᱧ ᱵᱮᱱᱟᱣ ᱟᱠᱚ ᱠᱟᱱ ᱛᱟᱦᱮᱱᱟ᱾ ᱚᱱᱟ ᱮᱴᱟᱜ ᱮᱨᱤᱭᱟ ᱯᱟᱲᱟᱜ ᱠᱟᱱᱟ, ᱥᱮ ᱩᱱᱠᱩᱣᱟᱜ ᱪᱟᱞᱟᱜ ᱦᱤᱡᱩᱜ ᱥᱚᱲᱚᱠ ᱟᱹᱰᱤ ᱥᱟᱺᱜᱤᱧ ᱛᱮ ᱢᱮᱱᱟᱜᱼᱟ, ᱚᱱᱟ ᱥᱚᱲᱚᱠ ᱛᱮᱠᱚ ᱪᱟᱞᱟᱜ ᱦᱤᱡᱩᱜ ᱠᱟᱱ ᱛᱟᱦᱮᱱᱟ᱾ ᱟᱨ ᱡᱮᱞᱟ ᱯᱚᱨᱤᱥᱚᱫᱽ ᱠᱷᱚᱱ ᱟᱞᱮ ᱪᱮᱥᱴᱟ ᱞᱮ ᱞᱟᱜᱟᱣ ᱠᱟᱫᱟ ᱡᱮ ᱢᱚᱴᱟᱢᱩᱴᱤ ᱟᱞᱮᱭᱟᱜ ᱵᱨᱤᱡᱽ ᱡᱟᱛᱮ ᱦᱩᱭᱩᱜ ᱢᱟ, ᱥᱮ ᱤᱧᱡᱤᱱᱤᱭᱟᱨ ᱠᱚ ᱦᱮᱡ ᱞᱮᱱᱟ, ᱩᱱᱠᱩ ᱢᱚᱴᱟᱢᱩᱴᱤ ᱥᱚᱝ ᱵᱟᱲᱟ ᱠᱟᱛᱮ ᱠᱚ ᱤᱫᱤ ᱠᱟᱫᱟ᱾ ᱦᱮᱸ, ᱛᱷᱚᱲᱟ ᱫᱤᱱ ᱨᱮᱜᱮ ᱦᱟᱸᱜ ᱟᱞᱮᱭᱟᱜ ᱚᱱᱟ ᱵᱨᱤᱡᱽ ᱦᱩᱭᱩᱜᱼᱟ ᱟᱨ ᱪᱮᱫ᱾ ᱯᱟᱹᱴᱷᱩᱣᱟᱹ ᱠᱚᱣᱟᱜ ᱫᱟᱹᱵᱤ, ᱡᱟᱦᱟᱸ ᱛᱤᱱ ᱵᱷᱳᱨ ᱵᱨᱤᱡᱽ ᱵᱮᱱᱟᱣ ᱨᱮᱱᱟᱜ ᱵᱚᱱᱫᱮᱡᱽ ᱥᱚᱨᱠᱟᱨ ᱱᱤᱱ ᱟᱢᱚᱞᱤᱭᱟᱹ ᱠᱚ ᱯᱟᱹᱲᱤ ᱵᱟᱝ ᱠᱚ ᱞᱟᱦᱟᱭᱟ, ᱩᱱ ᱵᱷᱳᱨ ᱟᱠᱚᱣᱟᱜ ᱱᱚᱝᱠᱟ ᱞᱮᱠᱟᱱ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱫᱚ ᱞᱮᱛᱟᱲ ᱜᱮᱠᱚ ᱫᱚᱦᱚᱭᱟ ᱢᱮᱱᱛᱮ ᱠᱚ ᱞᱟᱹᱭ ᱟᱠᱟᱫᱼᱟ᱾ ᱡᱚᱞᱯᱟᱭᱜᱩᱲᱤ ᱠᱷᱚᱱ ᱥᱩᱨᱚᱡᱤᱛᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱨᱟᱱᱤᱵᱚᱸᱫᱷ ᱦᱟᱥᱯᱟᱛᱟᱞ ᱡᱟᱯᱟᱜ ᱨᱮ ᱦᱩᱞ ᱢᱟᱦᱟ ᱞᱟᱥᱟᱬᱦᱮᱫ ᱛᱮ ᱚᱱᱚᱞᱤᱭᱟᱹ ᱠᱚᱣᱟᱜ ᱯᱮ ᱪᱟᱸᱫᱚᱠᱤᱭᱟᱹ ᱢᱤᱫ ᱥᱮᱢᱤᱱᱟᱨ ᱦᱩᱭ ᱥᱟᱹᱛ ᱟᱠᱟᱱᱟ᱾ ᱟᱨ ᱱᱚᱜᱼᱚᱭ ᱱᱚᱣᱟ ᱥᱮᱢᱤᱱᱟᱨ ᱨᱮᱜᱮ ᱡᱩᱢᱤᱫ ᱟᱲᱟᱝ ᱨᱮᱱᱟᱜ ᱫᱚᱥᱟᱨ ᱠᱷᱚᱫ ᱦᱚᱸ ᱩᱪᱷᱟᱹᱱ ᱟᱠᱟᱱᱟ᱾ ᱟᱨ ᱱᱚᱜᱼᱚᱭ ᱱᱚᱣᱟ ᱡᱟᱦᱟᱸ ᱥᱮᱢᱤᱱᱟᱨ ᱛᱟᱦᱮᱸ ᱠᱟᱱᱟ, ᱚᱱᱟᱨᱮ ᱥᱟᱱᱛᱟᱲ ᱥᱟᱶᱛᱟ ᱨᱮᱱᱟᱜ ᱯᱚᱨᱤᱠᱟᱴᱷᱟᱢᱳ ᱪᱤᱠᱟᱹᱛᱮ ᱠᱮᱴᱮᱡ ᱦᱩᱭᱩᱜᱼᱟ, ᱚᱱᱟ ᱵᱟᱵᱚᱫ ᱛᱮᱦᱚᱸ ᱟᱭᱢᱟ ᱪᱟᱨᱪᱟ ᱦᱩᱭ ᱞᱮᱱ ᱛᱟᱦᱮᱸᱫ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱ ᱛᱟᱦᱮᱸᱱ ᱟᱭᱢᱟ ᱜᱟᱱ ᱧᱩᱛᱩᱢᱟᱱ ᱚᱱᱚᱞᱤᱭᱟᱹ᱾ ᱚᱱᱟ ᱠᱚ ᱢᱩᱫᱽᱨᱮ ᱠᱟᱞᱤᱱᱫᱨᱚ ᱢᱟᱱᱰᱤ ᱜᱚᱢᱠᱮ, ᱚᱱᱚᱞᱤᱭᱟᱹ ᱢᱟᱹᱱ ᱜᱚᱢᱟᱥᱛᱟ ᱯᱨᱚᱥᱟᱫᱽ ᱥᱚᱨᱮᱱ ᱟᱨ ᱚᱱᱟ ᱥᱟᱶ ᱥᱟᱶᱛᱮ ᱢᱚᱦᱟᱫᱮᱵ ᱦᱟᱸᱥᱫᱟ ᱜᱚᱢᱠᱮ ᱟᱨ ᱚᱱᱟ ᱥᱟᱶ ᱮᱴᱟᱜ ᱚᱱᱚᱞᱤᱭᱟᱹ ᱠᱚᱦᱚᱸ ᱥᱮᱴᱮᱨ ᱠᱚ ᱛᱟᱦᱮᱸ ᱠᱟᱱᱟ᱾ ᱥᱟᱶᱛᱮ ᱱᱩᱠᱩ ᱥᱟᱱᱟᱢ ᱚᱱᱚᱞᱤᱭᱟᱹ, ᱥᱟᱱᱟᱢ ᱜᱟᱹᱠᱷᱩᱲᱤᱭᱟᱹ ᱠᱚ ᱟᱸᱡᱚᱢ ᱞᱟᱹᱜᱤᱫ ᱛᱮ ᱚᱸᱰᱮ ᱥᱮᱴᱮᱨ ᱠᱚ ᱛᱟᱦᱮᱸ ᱠᱟᱱ ᱛᱟᱦᱮᱸᱱ ᱟᱭᱢᱟ ᱜᱟᱱ ᱡᱩᱣᱟᱹᱱ᱾ ᱪᱮᱫ ᱞᱮᱠᱟ ᱦᱤᱥᱟᱹᱵ ᱛᱮ ᱱᱤᱛᱚᱜᱟᱜ ᱥᱚᱢᱟᱡᱽ ᱨᱮᱱᱟᱜ ᱡᱟᱦᱟᱸ ᱯᱚᱨᱤᱠᱟᱴᱷᱟᱢᱳ ᱢᱮᱱᱟᱜ ᱟᱠᱟᱫ, ᱚᱱᱟ ᱠᱚ ᱠᱮᱴᱮᱡ ᱦᱩᱭᱩᱜᱼᱟ ᱱᱤᱛᱚᱜ ᱚᱠᱛᱚ ᱨᱮ, ᱪᱮᱫ ᱞᱮᱠᱟ ᱦᱤᱥᱟᱹᱵ ᱛᱮ ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱥᱚᱢᱟᱡᱽ ᱨᱮᱱᱟᱜ ᱞᱟᱲᱟᱣᱱᱟ ᱦᱩᱭᱩᱜᱼᱟ, ᱚᱱᱟ ᱵᱟᱵᱚᱛ ᱠᱟᱛᱮ ᱦᱚᱸ ᱪᱟᱨᱪᱟ ᱦᱩᱭ ᱞᱮᱱ ᱛᱟᱦᱮᱸᱫ᱾ ᱢᱮᱱᱠᱷᱟᱱ ᱢᱟᱨᱟᱝ ᱠᱟᱛᱷᱟ ᱛᱟᱦᱮᱸ ᱠᱟᱱᱟ ᱡᱟᱦᱟᱸ ᱡᱩᱢᱤᱫ ᱟᱲᱟᱝ ᱨᱮᱱᱟᱜ ᱫᱚᱥᱟᱨ ᱯᱷᱚᱫ ᱨᱮᱱᱟᱜ ᱩᱪᱷᱟᱹᱱ ᱱᱚᱣᱟ ᱠᱟᱹᱢᱤ ᱦᱚᱨᱟ ᱨᱮ᱾ ᱤᱧ ᱫᱚ ᱟᱢᱟᱜ ᱠᱩᱠᱞᱤ ᱞᱮᱠᱟ ᱛᱮᱫᱚ ᱵᱟᱝ, ᱤᱧᱟᱹᱜ ᱞᱟᱹᱭ ᱞᱮᱠᱟ ᱛᱮᱜᱤᱧ ᱞᱟᱹᱭᱟ᱾ ᱢᱟᱱᱮ, ᱦᱩᱞ ᱫᱚ ᱞᱤᱛᱟᱹᱲ ᱜᱮ ᱢᱮᱱᱟᱜᱼᱟ᱾ ᱟᱨᱚ ᱥᱤᱫᱩ ᱠᱟᱹᱱᱦᱩ ᱠᱤᱱ ᱦᱩᱞ ᱠᱮᱫᱟ, ᱥᱟᱶᱛᱟᱞ ᱯᱚᱨᱜᱟᱱᱟ ᱠᱤᱱ ᱧᱟᱢ ᱟᱹᱫᱟᱹᱭ ᱞᱮᱫᱟ ᱵᱨᱤᱴᱤᱥ ᱥᱚᱨᱠᱟᱨ ᱴᱷᱮᱱ ᱠᱷᱚᱱ᱾ ᱟᱨ ᱟᱵᱚ ᱫᱮᱥᱤ ᱥᱚᱨᱠᱟᱨ ᱴᱷᱮᱱ ᱠᱷᱚᱱ ᱫᱚ ᱥᱟᱶᱛᱟᱞ ᱯᱚᱨᱜᱟᱱᱟ ᱵᱚᱱ ᱨᱮᱡ ᱦᱚᱪᱚᱭᱮᱱᱟ᱾ ᱟᱫᱚ ᱚᱱᱟ ᱵᱷᱟᱥᱟ ᱵᱷᱤᱛᱛᱤᱠ ᱨᱟᱡᱽᱡᱚ ᱞᱟᱹᱜᱤᱫ ᱟᱨ ᱱᱤᱛ ᱦᱚᱸ ᱦᱩᱞ ᱞᱟᱜᱟᱣ ᱵᱚᱱᱟ᱾ ᱵᱷᱟᱥᱟ ᱵᱷᱤᱛᱛᱤᱠ ᱨᱟᱡᱽᱡᱚ, ᱩᱲᱤᱭᱟᱹ ᱨᱚᱲ ᱞᱟᱹᱜᱤᱫ ᱩᱲᱤᱥᱥᱟ, ᱛᱮᱞᱮᱜᱩ ᱵᱷᱟᱥᱟ ᱞᱟᱹᱜᱤᱫ ᱛᱟᱢᱤᱞᱱᱟᱰᱩ, ᱠᱚᱱᱱᱚᱲ ᱵᱷᱟᱥᱟ ᱞᱟᱹᱜᱤᱫ ᱠᱚᱨᱱᱟᱴᱚᱠ, ᱯᱟᱧᱡᱟᱵᱤ ᱵᱷᱟᱥᱟ ᱞᱟᱹᱜᱤᱫ ᱯᱟᱧᱡᱟᱵᱽ, ᱜᱩᱡᱽᱨᱟᱴᱤ ᱞᱟᱹᱜᱤᱫ ᱜᱩᱡᱽᱨᱟᱴ, ᱟᱨ ᱟᱵᱚ ᱫᱚ ᱵᱟᱹᱱᱩᱜ ᱵᱚᱱᱟ᱾ ᱟᱫᱚ ᱤᱧ ᱫᱚ ᱚᱱᱟᱜᱮ ᱟᱨᱦᱚᱸ ᱦᱩᱞ ᱫᱚᱨᱠᱟᱨ ᱠᱟᱱ ᱛᱟᱵᱚᱱᱟ᱾ ᱦᱩᱞ ᱫᱚ ᱡᱟᱭᱡᱩᱜᱽ ᱜᱮ, ᱡᱤᱵᱚᱱ ᱜᱮ ᱦᱩᱭᱩᱜ ᱠᱟᱱᱟ, ᱡᱤᱭᱚᱱ ᱜᱮ ᱦᱩᱭᱩᱜ ᱠᱟᱱᱟ ᱦᱩᱞ ᱨᱮᱭᱟᱜ ᱡᱤᱭᱚᱱ᱾ ᱛᱷᱤᱨ ᱞᱮᱱᱠᱷᱟᱡ ᱫᱚ ᱚᱱᱮ ᱮᱱᱟᱝ ᱨᱤᱧ ᱞᱟᱹᱭ ᱞᱮᱫ ᱞᱮᱠᱟ, ᱜᱚᱡ ᱦᱚᱲ, ᱫᱷᱤᱨᱤ ᱫᱟᱨᱮ ᱵᱟᱠᱚ ᱨᱚᱲᱟ, ᱵᱟᱠᱚ ᱞᱟᱲᱟᱜᱼᱟ᱾ ᱦᱩᱞ ᱨᱮᱭᱟᱜ ᱠᱟᱛᱷᱟ ᱜᱮ ᱡᱩᱫᱤ ᱵᱚᱱ ᱢᱮᱱᱟ, ᱦᱩᱞ ᱫᱚ ᱦᱩᱭᱩᱜ ᱠᱟᱱᱟ ᱟᱭᱢᱟ ᱫᱤᱱ ᱨᱮᱭᱟᱜ ᱨᱚᱰᱚᱡ ᱠᱚᱪᱞᱚᱱ, ᱱᱟᱦᱟᱪᱟᱨ, ᱪᱷᱤᱭᱟᱹᱡᱟᱹᱨᱤ, ᱚᱱᱟ ᱠᱚ ᱵᱤᱨᱩᱫᱽ ᱨᱮ ᱡᱟᱦᱟᱸ ᱫᱚ ᱯᱩᱸᱡᱤ ᱟᱠᱟᱱ ᱮᱫᱽᱨᱮ, ᱦᱤᱨᱠᱷᱟᱹ, ᱛᱟᱹᱯᱤᱥ, ᱱᱚᱣᱟ ᱠᱚ ᱜᱮ ᱡᱮ ᱦᱤᱞᱳᱜ ᱡᱩᱞᱩᱜ ᱥᱮᱸᱜᱮᱞ ᱞᱮᱠᱟ ᱡᱩᱞ ᱨᱟᱠᱟᱵᱼᱟ, ᱚᱱᱟ ᱜᱮ ᱦᱩᱭᱱᱟ ᱦᱩᱞ᱾ ᱚᱱᱟ ᱫᱚ ᱛᱤᱥ ᱦᱩᱭᱩᱜᱼᱟ, ᱚᱱᱟ ᱫᱚ ᱚᱠᱚᱭ ᱦᱚᱸ ᱵᱟᱭ ᱞᱟᱹᱭ ᱠᱮᱭᱟ, ᱚᱱᱟ ᱫᱚ ᱚᱠᱛᱚ ᱜᱮᱭ ᱞᱟᱹᱭᱟ᱾ ᱮᱱᱟᱝ ᱫᱚ ᱛᱟᱦᱮᱸ ᱠᱟᱱᱟ ᱡᱮ ᱵᱨᱤᱴᱤᱥ ᱵᱤᱫᱮᱥᱤ ᱠᱚᱣᱟᱜ ᱨᱟᱡᱽ, ᱵᱤᱫᱮᱥᱤ ᱠᱚᱣᱟᱜ ᱨᱟᱡᱽ ᱠᱚ ᱛᱟᱦᱮᱸ ᱠᱟᱱᱟ, ᱡᱚᱢᱤᱫᱟᱨ ᱠᱚ ᱛᱟᱦᱮᱸ ᱠᱟᱱᱟ, ᱢᱟᱦᱟᱡᱚᱱ ᱠᱚ ᱛᱟᱦᱮᱸ ᱠᱟᱱᱟ, ᱩᱱ ᱨᱮᱭᱟᱜ ᱨᱚᱰᱚᱡ ᱠᱚᱪᱞᱚᱱ ᱢᱤᱫ ᱞᱮᱠᱟ ᱛᱟᱦᱮᱸ ᱠᱟᱱᱟ᱾ ᱛᱮᱦᱮᱧ ᱫᱤᱥᱚᱢ ᱯᱷᱩᱨᱜᱟᱹᱞ ᱟᱠᱟᱱᱟ᱾ ᱛᱮᱦᱮᱧ ᱫᱚ ᱱᱚᱣᱟ ᱫᱤᱥᱚᱢ ᱨᱮᱫᱚ ᱟᱵᱚᱣᱟᱜ ᱢᱤᱫᱴᱟᱝ ᱥᱚᱝᱵᱤᱫᱷᱟᱱ ᱦᱮᱱᱟᱜᱼᱟ, ᱚᱱᱟ ᱟᱹᱨᱤ ᱞᱮᱠᱟᱛᱮ ᱪᱟᱞᱟᱜ ᱠᱟᱱᱟ, ᱡᱟᱦᱟᱸ ᱵᱚᱱ ᱢᱮᱛᱟᱜ ᱠᱟᱱᱟ ᱜᱚᱱᱚᱛᱟᱱᱛᱨᱤᱠ ᱫᱤᱥᱚᱢ᱾ ᱢᱤᱫᱴᱮᱱ ᱨᱟᱡᱽ ᱥᱮ ᱥᱚᱨᱠᱟᱨ ᱵᱟᱹᱲᱤᱡ ᱮ ᱠᱟᱹᱢᱤ ᱞᱮᱠᱷᱟᱱ ᱫᱚᱥᱟᱨ 5 ᱥᱮᱨᱢᱟ ᱛᱟᱭᱱᱚᱢ ᱵᱟᱪᱷᱱᱟᱣ ᱦᱩᱭᱩᱜᱼᱟ, ᱩᱱᱤ ᱠᱚ ᱵᱚᱫᱚᱞ ᱫᱟᱲᱮᱭᱟᱭᱟ ᱠᱚ᱾ ᱵᱷᱳᱴ ᱛᱟᱞᱟᱛᱮ ᱥᱚᱨᱠᱟᱨᱮ ᱵᱚᱫᱚᱞ ᱮᱱᱟ᱾ ᱡᱟᱦᱟᱸᱭ ᱥᱚᱨᱠᱟᱨ ᱵᱤᱨᱩᱫᱽ ᱨᱮ ᱟᱵᱚᱣᱟᱜ ᱮᱫᱽᱨᱮ ᱛᱟᱦᱮᱸ ᱠᱟᱱᱟ, ᱟᱵᱚ ᱵᱤᱨᱩᱫᱽ ᱨᱮ ᱠᱟᱹᱢᱤ ᱠᱟᱱᱟ, ᱵᱟᱹᱲᱤᱡ ᱮ ᱠᱟᱹᱢᱤ ᱠᱟᱱᱟ, ᱩᱱᱤ ᱵᱚᱱ ᱵᱚᱫᱚᱞ ᱫᱟᱲᱮᱭᱟᱭᱟ᱾ ᱱᱚᱝᱠᱟᱱᱟᱜ ᱜᱮ ᱦᱩᱭ ᱤᱫᱤᱜᱼᱟ᱾ ᱛᱚ ᱤᱧᱟᱹᱜ ᱢᱚᱱᱮ ᱮᱱᱦᱚᱸ ᱡᱟᱦᱟᱸ ᱦᱩᱭᱩᱜᱼᱟ ᱡᱮ ᱡᱩᱣᱟᱹᱱ ᱠᱚᱣᱟᱜ ᱛᱮᱦᱮᱧᱟᱜ ᱠᱟᱹᱢᱤ ᱛᱮᱭᱟᱜ ᱫᱚ ᱦᱩᱭᱩᱜ ᱠᱟᱱᱟ ᱞᱮᱠᱪᱟᱨ ᱥᱮ ᱥᱚᱝᱥᱠᱨᱤᱛᱤ ᱨᱮ ᱢᱤᱫᱴᱟᱝ ᱦᱩᱞ ᱟᱹᱜᱩᱭ᱾ ᱚᱱᱟ ᱫᱚ ᱦᱩᱭᱩᱜ ᱠᱟᱱᱟ ᱡᱟᱱᱟᱢ ᱯᱟᱹᱨᱥᱤ ᱛᱮ ᱥᱟᱶᱦᱮᱫ ᱪᱟᱨᱪᱟ᱾ ᱥᱟᱶᱦᱮᱫ ᱪᱟᱨᱪᱟ ᱛᱟᱞᱟᱛᱮ ᱢᱤᱫᱴᱮᱱ ᱡᱟᱹᱛ ᱠᱚ ᱨᱟᱠᱟᱵ ᱫᱟᱲᱮᱭᱟᱜᱼᱟ᱾ ᱟᱵᱚ ᱡᱟᱦᱟᱸ ᱡᱟᱭᱜᱟ ᱨᱮᱵᱚᱱ ᱛᱟᱦᱮᱸ ᱠᱟᱱᱟ, ᱟᱵᱚᱣᱟᱜ ᱨᱚᱲ ᱠᱚ ᱨᱮᱭᱟᱜ ᱢᱟᱹᱱ ᱵᱟᱝ ᱛᱟᱦᱮᱸ ᱠᱟᱱᱟ, ᱛᱮᱦᱮᱧ ᱚᱱᱟ ᱫᱚ ᱟᱸᱫᱳᱲ ᱛᱟᱞᱟᱛᱮ ᱢᱤᱫᱴᱮᱱ ᱥᱟᱝᱵᱤᱫᱷᱟᱱᱤᱠ ᱥᱤᱠᱨᱤᱛᱤ ᱥᱮ ᱟᱸᱜᱚᱪ ᱟᱠᱟᱱ ᱛᱟᱵᱚᱱᱟ᱾ ᱟᱨ ᱡᱟᱦᱟᱸ ᱠᱚ ᱟᱱᱟᱴ ᱦᱮᱱᱟᱜᱼᱟ, ᱡᱩᱣᱟᱹᱱ ᱜᱮ ᱚᱱᱟ ᱠᱚ ᱡᱚᱛᱚ ᱠᱚ ᱵᱚᱫᱚᱞ ᱫᱟᱲᱮᱭᱟᱜᱼᱟ᱾ ᱳᱰᱤᱥᱟ ᱯᱚᱱᱚᱛ ᱨᱮᱱᱟᱜ ᱥᱟᱸᱜᱮ ᱟᱹᱫᱤᱵᱟᱹᱥᱤ ᱢᱩᱞᱩᱠ ᱢᱚᱭᱩᱨᱵᱷᱚᱸᱡᱽ ᱨᱮᱱᱟᱜ ᱵᱟᱨᱤᱯᱚᱫᱟ ᱨᱮ ᱯᱩᱨᱱᱚᱪᱚᱱᱫᱨᱚ ITI ᱦᱚᱞ ᱨᱮ ᱦᱩᱭ ᱥᱟᱹᱛ ᱟᱠᱟᱱᱟ ᱡᱩᱣᱟᱹᱱ ᱚᱱᱚᱞᱤᱭᱟᱹ ᱠᱚᱣᱟᱜ ᱥᱟᱱᱛᱟᱲᱤ ᱥᱟᱶᱦᱮᱫ ᱟᱠᱷᱲᱟ᱾ ᱱᱚᱣᱟ ᱥᱟᱱᱛᱟᱲᱤ ᱥᱟᱶᱦᱮᱫ ᱟᱠᱷᱲᱟ ᱫᱚᱦᱚ ᱞᱮᱱ ᱛᱟᱦᱮᱸᱫ, ᱡᱟᱦᱟᱸ ᱨᱮ ᱟᱭᱢᱟ ᱜᱟᱱ ᱡᱩᱣᱟᱹᱱ ᱚᱱᱚᱞᱤᱭᱟᱹ ᱥᱮᱴᱮᱨ ᱠᱚ ᱛᱟᱦᱮᱸ ᱠᱟᱱ ᱛᱟᱦᱮᱸᱫ᱾ ᱟᱠᱚ ᱚᱸᱰᱮ ᱥᱮᱞᱮᱫ ᱞᱮᱱ ᱛᱟᱦᱮᱸᱱ ᱠᱚ, ᱡᱟᱦᱟᱸ ᱦᱮᱯᱨᱟᱣ ᱛᱟᱦᱮᱸ ᱠᱟᱱᱟ ᱚᱱᱟᱨᱮ, ᱟᱨ ᱚᱱᱟ ᱥᱟᱶ ᱥᱟᱶᱛᱮ ᱟᱠᱚ ᱥᱮᱨᱮᱧ ᱠᱚᱦᱚᱸ ᱠᱚ ᱥᱮᱨᱮᱧ ᱥᱚᱫᱚᱨ ᱟᱠᱟᱫᱼᱟ᱾ ᱟᱠᱚᱣᱟᱜ ᱡᱟᱦᱟᱸ ᱦᱮᱯᱨᱟᱣ ᱞᱮᱠᱟᱛᱮ ᱢᱤᱫᱴᱟᱝ ᱚᱞ ᱨᱮᱱᱟᱜ ᱛᱟᱦᱮᱸ ᱠᱟᱱᱟ, ᱚᱱᱟ ᱠᱟᱹᱢᱤ ᱦᱚᱨᱟ ᱠᱚᱦᱚᱸ ᱦᱩᱭ ᱥᱟᱹᱛ ᱟᱠᱟᱱᱟ᱾ ᱱᱚᱣᱟ ᱢᱤᱫᱴᱟᱝ ᱱᱟᱯᱟᱭ ᱠᱩᱨᱩᱢᱩᱴᱩ ᱠᱟᱱᱟ, ᱪᱮᱫ ᱞᱮᱠᱟ ᱦᱤᱥᱟᱹᱵ ᱛᱮ ᱥᱟᱱᱛᱟᱲᱤ ᱥᱟᱶᱦᱮᱫ ᱨᱮᱱᱟᱜ ᱩᱛᱱᱟᱹᱣ ᱦᱩᱭᱩᱜᱼᱟ, ᱚᱱᱟ ᱤᱫᱤ ᱠᱟᱛᱮ ᱱᱤᱛᱚᱜ ᱡᱟᱦᱟᱸ ᱞᱮᱠᱟ ᱫᱤᱥᱚᱢ ᱡᱟᱠᱟᱛ ᱨᱮ ᱠᱩᱨᱩᱢᱩᱴᱩ ᱦᱩᱭᱩᱜ ᱠᱟᱱᱟ, ᱚᱱᱟ ᱠᱷᱚᱱ ᱛᱟᱭᱚᱢ ᱨᱮ ᱱᱤᱛᱚᱜ ᱵᱟᱹᱱᱩᱜ ᱟᱠᱟᱫᱮᱭᱟ ᱵᱟᱨᱤᱯᱚᱫᱟ ᱦᱚᱸ᱾ ᱱᱚᱣᱟ ᱦᱚᱛᱮᱡ ᱛᱮᱜᱮ ᱛᱮᱦᱮᱧᱟᱜ ᱱᱚᱣᱟ ᱠᱟᱹᱢᱤ ᱦᱚᱨᱟ ᱦᱩᱭ ᱞᱮᱱ ᱛᱟᱦᱮᱸᱫ᱾ ᱟᱭᱢᱟ ᱜᱟᱱ ᱡᱩᱣᱟᱹᱱ ᱚᱱᱚᱞᱤᱭᱟᱹ ᱥᱟᱶ ᱥᱟᱶᱛᱮ ᱟᱹᱰᱤ ᱜᱟᱱ ᱜᱟᱹᱠᱷᱩᱲᱤᱭᱟᱹ ᱠᱚ ᱥᱮᱴᱮᱨ ᱠᱚ ᱛᱟᱦᱮᱸ ᱠᱟᱱ ᱛᱟᱦᱮᱸᱫ ᱱᱚᱣᱟ ᱠᱟᱹᱢᱤ ᱦᱚᱨᱟ ᱪᱟᱪᱞᱟᱣ ᱞᱟᱹᱜᱤᱫ ᱛᱮ᱾ ᱱᱚᱣᱟ ᱴᱷᱟᱶ ᱨᱮᱜᱮ ᱜᱩᱨᱩ ᱜᱚᱢᱠᱮ ᱛᱟᱹᱠᱤᱱ ᱱᱚᱰᱮ ᱠᱷᱚᱱ ᱜᱮ ᱱᱟᱦᱟᱜ, ᱱᱚᱰᱮ ᱜᱮ ᱟᱹᱠᱤᱱᱟᱜ ᱴᱨᱮᱱᱟᱨ ᱞᱮᱠᱟ ᱠᱤᱱ ᱛᱟᱦᱮᱸ ᱠᱟᱱᱟ, ᱢᱟᱱᱮ ᱴᱤᱪᱟᱨᱥᱤᱯ ᱛᱟᱦᱮᱸ ᱠᱤᱱ ᱱᱚᱰᱮ ᱜᱮ᱾ ᱟᱨ ᱱᱚᱣᱟ ITI ᱨᱮ ᱴᱨᱮᱱᱤᱝ ᱠᱚ ᱮᱢᱟ ᱠᱤᱱ ᱠᱟᱱ ᱛᱟᱦᱮᱸᱫ᱾ ᱚᱱᱟ ᱠᱚ ᱮᱢᱟ ᱠᱚ ᱠᱟᱱ ᱛᱟᱦᱮᱸᱫ ᱠᱤᱱ, ᱡᱮ ᱚᱱᱟ ᱞᱩᱜᱽᱲᱤ ᱛᱮᱧᱚᱜ ᱠᱚ ᱟᱨ ᱮᱢᱟᱱ ᱛᱮᱢᱟᱱᱟᱜ ᱠᱚ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱚᱰᱮ ᱜᱮᱠᱤᱱ ᱪᱟᱹᱠᱨᱤ ᱞᱮᱫ ᱛᱟᱦᱮᱸᱫ᱾ ᱟᱫᱚ ᱱᱚᱣᱟ ᱴᱷᱟᱶ ᱨᱮᱜᱮ ᱛᱮᱦᱮᱧ ᱟᱵᱚ ᱱᱚᱣᱟ ᱡᱩᱣᱟᱹᱱ ᱚᱱᱚᱞᱤᱭᱟᱹ ᱯᱟᱦᱴᱟ ᱠᱷᱚᱱᱟᱜ ᱥᱟᱶᱦᱮᱫ ᱟᱠᱷᱲᱟ ᱛᱟᱦᱮᱸ ᱠᱟᱱᱟ᱾ ᱟᱨ ᱛᱮᱦᱮᱧ ᱱᱚᱜᱼᱚᱭ ᱥᱟᱶᱦᱮᱫ ᱟᱠᱷᱲᱟ ᱪᱟᱵᱟ ᱜᱚᱫ ᱟᱠᱟᱱᱟ᱾ ᱟᱨ ᱛᱮᱦᱮᱧ ᱱᱚᱣᱟ ᱥᱟᱶᱦᱮᱫ ᱟᱠᱷᱲᱟ ᱨᱮ ᱚᱱᱚᱞᱤᱭᱟᱹ, ᱡᱩᱣᱟᱹᱱ ᱚᱱᱚᱞᱤᱭᱟᱹ ᱠᱚ, ᱠᱚᱲᱟ ᱠᱩᱲᱤ ᱠᱚ ᱟᱹᱰᱤ ᱥᱟᱸᱜᱮ ᱠᱚ ᱡᱟᱣᱨᱟ ᱞᱮᱱᱟ᱾ ᱠᱟᱨᱤᱵ ᱤᱱᱠᱟᱛᱮ 150, ᱢᱟᱱᱮ 150 ᱜᱟᱱ ᱦᱚᱲ ᱠᱚ ᱦᱩᱭᱩᱜᱼᱟ᱾ ᱟᱨ ᱞᱟᱹᱭ ᱞᱮᱠᱟᱱ ᱚᱱᱚᱬᱦᱮ, ᱞᱟᱹᱭ ᱞᱮᱠᱟᱱ ᱠᱟᱹᱦᱱᱤ ᱟᱨ ᱵᱟᱝᱠᱷᱟᱱ ᱚᱱᱚᱞ ᱠᱚ ᱟᱸᱡᱚᱢᱟᱫ ᱵᱚᱱᱟ᱾ ᱟᱨ ᱱᱩᱭ ᱯᱮᱲᱟ ᱛᱟᱹᱠᱤᱱ ᱠᱤᱱ ᱛᱟᱦᱮᱸ ᱠᱟᱱᱟ, ᱱᱩᱠᱤᱱ ᱦᱟᱸᱜ ᱥᱭᱟᱢ ᱥᱤᱝ ᱜᱚᱢᱠᱮ ᱛᱟᱹᱠᱤᱱ, ᱟᱵᱚ ᱡᱮᱱᱟᱨᱮᱞ ᱥᱮᱠᱨᱮᱴᱟᱨᱤ ᱡᱩᱣᱟᱹᱱ ᱚᱱᱚᱞᱤᱭᱟᱹ, ᱟᱨ ᱥᱟᱶᱛᱮ ᱱᱚᱰᱮᱱ ᱠᱤᱱ ᱪᱟᱸᱫᱟᱱ ᱢᱟᱹᱡᱷᱤ ᱜᱚᱢᱠᱮ ᱛᱟᱹᱠᱤᱱ, ᱡᱟᱦᱟᱸᱭ ᱯᱨᱤᱱᱥᱤᱯᱟᱞ, ᱟᱵᱚ ᱯᱨᱤᱱᱥᱤᱯᱟᱞ ᱱᱚᱰᱮ ᱡᱟᱦᱟᱸ ᱢᱮᱱᱟᱜ ᱠᱟᱫ ᱠᱤᱱᱟ, ᱱᱩᱠᱤᱱ ᱪᱟᱸᱫᱟᱱ ᱜᱚᱢᱠᱮ ᱛᱟᱹᱠᱤᱱ, ᱱᱩᱠᱤᱱ ᱦᱚᱸ ᱯᱮᱲᱟ ᱞᱮᱠᱟ ᱠᱤᱱ ᱛᱟᱦᱮᱸ ᱠᱟᱱᱟ᱾ ᱟᱫᱚ ᱱᱚᱜᱼᱚᱭ ᱱᱟᱯᱟᱭ ᱛᱮᱜᱮ ᱯᱩᱨᱟᱹᱣ ᱮᱱᱟ᱾ ᱟᱨ ᱟᱨᱦᱚᱸ ᱡᱟᱦᱟᱸ ᱨᱮ ᱦᱟᱸᱜ ᱱᱚᱝᱠᱟ ᱜᱮ ᱠᱷᱚᱵᱚᱨ ᱯᱮ ᱵᱟᱲᱟᱭ ᱛᱟᱵᱚᱱᱟ, ᱡᱩᱣᱟᱹᱱ ᱚᱱᱚᱞᱤᱭᱟᱹ ᱯᱨᱳᱜᱨᱟᱢ ᱥᱟᱶᱦᱮᱫ ᱟᱠᱷᱲᱟ ᱛᱟᱦᱮᱱᱟ, ᱟᱸᱡᱚᱢ ᱧᱟᱢ ᱠᱟᱛᱮ ᱯᱮ ᱪᱟᱞᱟᱣ ᱫᱟᱲᱮᱭᱟᱜᱼᱟ ᱯᱮ, ᱥᱮᱴᱮᱨ ᱫᱟᱲᱮᱭᱟᱜᱼᱟ ᱯᱮ᱾ ᱟᱨ ᱟᱯᱮ ᱠᱚᱣᱟᱜ ᱱᱮᱣᱛᱟ ᱦᱚᱸ ᱛᱟᱦᱮᱱ ᱠᱟᱱᱟ᱾ ᱢᱟ ᱥᱟᱱᱟᱢ ᱠᱚᱛᱮ ᱜᱮ ᱥᱟᱶᱦᱮᱫ ᱵᱚᱱ ᱥᱮᱬᱟᱭᱟ ᱟᱨ ᱞᱟᱠᱪᱟᱨ ᱵᱚᱱ ᱥᱮᱬᱟᱭᱟ, ᱡᱟᱦᱟᱸ ᱞᱮᱠᱟᱛᱮ ᱡᱮᱢᱚᱱ ᱚᱞ ᱪᱤᱠᱤ ᱰᱟᱦᱟᱨ ᱛᱮᱵᱚᱱ ᱦᱤᱡᱩᱜ ᱢᱟ ᱟᱨ ᱥᱟᱨᱱᱟ ᱫᱷᱚᱨᱚᱢ ᱵᱚᱱ ᱪᱟᱨᱪᱟ ᱢᱟ᱾ ᱳᱭᱮᱥᱴ ᱵᱮᱝᱜᱚᱞ ᱨᱮ ᱢᱤᱫᱴᱟᱝ ᱢᱟᱨᱟᱝ ᱮᱴᱠᱮᱴᱚᱬᱮ ᱠᱤᱪᱷᱩ ᱫᱤᱱ ᱞᱟᱦᱟ ᱠᱷᱚᱱ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱚᱱᱟ ᱫᱚ ᱯᱷᱮᱠ ST certificate ᱤᱫᱤ ᱠᱟᱛᱮᱫ᱾ ᱱᱤᱛᱚᱜ ᱫᱷᱟᱹᱵᱤᱡ ᱛᱮ ᱡᱩᱫᱤ ᱧᱮᱞ ᱦᱩᱭᱩᱜ ᱠᱷᱟᱱ ᱫᱚ ᱯᱚᱱᱚᱛ ᱨᱮ ᱟᱹᱰᱤ ᱜᱟᱱ ᱴᱚᱴᱷᱟ ᱨᱮ ᱱᱚᱝᱠᱟᱱᱟᱜ ᱪᱤᱛᱟᱹᱨ ᱠᱚᱜᱮ ᱧᱮᱞ ᱟᱠᱟᱱᱟ᱾ ᱟᱨ ᱱᱚᱣᱟ ᱢᱩᱫᱽᱨᱮ ᱧᱮᱞ ᱦᱩᱭᱩᱜ ᱠᱷᱟᱱ ᱫᱚ ᱩᱛᱛᱚᱨ ᱫᱤᱱᱟᱡᱽᱯᱩᱨ ᱦᱚᱸ ᱚᱠᱟ ᱥᱟᱦᱟ ᱨᱮ ᱵᱟᱹᱱᱩᱜ ᱟᱠᱟᱫᱼᱟ᱾ ᱳᱭᱮᱥᱴ ᱵᱮᱝᱜᱚᱞ ᱯᱚᱱᱚᱛ ᱨᱮᱱᱟᱜ ᱱᱚᱣᱟ ᱩᱛᱛᱚᱨ ᱫᱤᱱᱟᱡᱽᱯᱩᱨ ᱦᱚᱱᱚᱛ ᱨᱮᱱᱟᱜ ᱤᱥᱞᱟᱢᱯᱩᱨ SDO office ᱨᱮ ᱛᱮᱦᱮᱧ West Bengal Scheduled Tribe Welfare Association ᱨᱤᱱ ᱡᱟᱦᱟᱸ ᱛᱤᱱᱟᱹᱜ ᱟᱹᱜᱩᱣᱟᱹᱱ ᱥᱟᱶᱛᱮ ᱨᱟᱹᱥᱤᱭᱟᱹ ᱠᱚ ᱛᱟᱦᱮᱸ ᱠᱟᱱᱟ, ᱩᱱᱠᱩ ᱥᱟᱱᱟᱢ ᱠᱚ ᱫᱟᱹᱵᱤ ᱥᱟᱠᱟᱢ ᱠᱚ ᱮᱢ ᱪᱟᱞ ᱟᱠᱟᱫᱼᱟ᱾ ᱫᱟᱹᱵᱤ ᱥᱟᱠᱟᱢ ᱨᱮ ᱡᱷᱚᱛᱚ ᱠᱷᱚᱱ ᱢᱟᱨᱟᱝ ᱫᱟᱹᱵᱤ ᱫᱚ ᱱᱚᱣᱟ ᱫᱚᱦᱚ ᱦᱩᱭ ᱠᱟᱱᱟ, ᱡᱟᱦᱟᱸ ᱞᱮᱠᱟ ᱦᱤᱥᱟᱹᱵ ᱛᱮᱜᱮ ᱱᱚᱣᱟ ᱯᱷᱮᱠ ST certificate ᱵᱮᱱᱟᱣ ᱠᱟᱹᱢᱤ ᱦᱚᱨᱟ ᱦᱟᱹᱯᱤᱫ ᱦᱩᱭᱩᱜ ᱢᱟ ᱢᱮᱱᱛᱮ᱾ ᱳᱭᱮᱥᱴ ᱵᱮᱝᱜᱚᱞ ᱯᱚᱱᱚᱛ ᱨᱮ ᱱᱤᱛ ᱟᱹᱰᱤ ᱡᱟᱹᱥᱛᱤ ᱯᱷᱮᱠ ST certificate ᱠᱚ ᱟᱹᱫᱤᱵᱟᱹᱥᱤ ᱦᱚᱲ ᱠᱚ ᱵᱮᱱᱟᱣᱮᱫᱼᱟ, ᱡᱟᱦᱟᱸ ᱠᱷᱟᱹᱛᱤᱨ ᱟᱹᱫᱤᱵᱟᱹᱥᱤ ᱥᱮ SC ST ᱯᱟᱹᱴᱷᱩᱣᱟᱹ ᱠᱚᱫᱚ ᱱᱤᱛ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱟᱨ ᱚᱱᱠᱟ ᱞᱮᱠᱟᱜᱮ ᱯᱚᱞᱚᱢᱮᱱ 20/6/2022 ᱥᱟᱹᱦᱤᱛ ᱨᱮ GDS ᱨᱮᱱᱟᱜ ᱢᱮᱨᱤᱴ ᱞᱤᱥᱴ ᱩᱰᱩᱠ ᱟᱠᱟᱱᱟ, ᱡᱟᱦᱟᱸ ᱫᱚ ᱚᱱᱟ ᱞᱤᱥᱴ ᱨᱮ ᱧᱮᱞ ᱧᱟᱢᱚᱜ ᱠᱟᱱᱟ ST ᱠᱚᱣᱟᱜ ᱠᱳᱴᱟ ᱨᱮ ᱵᱟᱨᱭᱟ ᱚ-ᱟᱹᱫᱤᱵᱟᱹᱥᱤ ᱦᱚᱲ ᱠᱤᱱᱟᱜ ᱧᱩᱛᱩᱢ ᱢᱮᱱᱟᱜ ᱟᱠᱟᱫᱼᱟ᱾ ᱟᱨ ᱩᱱᱠᱤᱱ ᱫᱚ ᱵᱟᱝᱢᱟ ᱟᱹᱰᱤ ᱩᱥᱟᱹᱨᱟ ᱥᱟᱺᱦᱤᱡ ᱜᱮ ᱯᱳᱥᱴ ᱚᱯᱷᱤᱥ ᱨᱮ ᱠᱟᱹᱢᱤ ᱨᱮ ᱵᱚᱦᱟᱞ ᱞᱟᱹᱜᱤᱫ ᱠᱟᱛᱷᱟ ᱵᱟᱰᱟᱭ ᱧᱟᱢ ᱟᱠᱟᱱᱟ᱾ ᱢᱮᱱᱠᱷᱟᱱ ST ᱠᱳᱴᱟ ᱨᱮ ᱚ-ᱟᱹᱫᱤᱵᱟᱹᱥᱤ ᱦᱚᱲ ᱠᱚ ᱚᱠᱟ ᱞᱮᱠᱟᱨᱮ ᱪᱟᱹᱠᱨᱤ ᱠᱚ ᱧᱟᱢᱮᱜᱼᱟ ᱥᱮ ᱚᱠᱟ ᱞᱮᱠᱟᱨᱮ ᱥᱚᱨᱠᱟᱨᱤ ᱠᱟᱹᱢᱤ ᱠᱟᱹᱥᱱᱤ ᱨᱮᱠᱚ ᱵᱚᱦᱟᱞᱚᱜ ᱠᱟᱱᱟ, ᱚᱱᱟ ᱤᱫᱤ ᱠᱟᱛᱮ ᱟᱹᱫᱤᱵᱟᱹᱥᱤ ᱛᱷᱚᱠ ᱨᱤᱱ ᱯᱟᱴᱷᱚᱠ ᱯᱟᱴᱷᱚᱠᱤᱭᱟᱹ ᱛᱟᱞᱟᱨᱮ ᱠᱩᱠᱞᱤ ᱨᱟᱠᱟᱵ ᱠᱟᱱᱟ᱾ ᱟᱨ ᱩᱱᱠᱩ ᱟᱹᱫᱤᱵᱟᱹᱥᱤ ᱦᱚᱲ ᱜᱮ ᱮᱥᱴᱤ ᱠᱚᱣᱟᱜ ᱠᱳᱴᱟ ᱠᱷᱚᱱ ᱥᱟᱦᱟ ᱞᱟᱹᱜᱤᱫ ᱯᱚᱞᱚᱢᱮᱱ 23/6/2022 ᱥᱟᱹᱦᱤᱛ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱤᱱ ᱟᱹᱜᱩᱣᱟᱱ ᱠᱚ ᱜᱳᱣᱟᱞᱯᱩᱠᱩᱨ ᱵᱤᱰᱤᱳ ᱛᱟᱞᱟᱛᱮ ᱮᱥᱰᱤᱳ ᱢᱮᱢᱳᱨᱮᱱᱰᱟᱢ ᱠᱚ ᱥᱟᱢᱟᱝ ᱟᱫᱮᱭᱟ᱾ আমরা এখানে আসছি পশ্চিমবঙ্গ আদিবাসী কল্যাণ সমিতির পক্ষ থেকে। এখানে আমরা যা এসেছি, এটা পাঁচটা ব্লকের মেম্বার সবাই এসেছি আমরা, সবাই পশ্চিমবঙ্গ আদিবাসী কল্যাণ সমিতির মেম্বার। আমরা মেনলি এই অ্যাসোসিয়েশনটা মেনলি আমরা ফেক এসটি যে সার্টিফিকেট ইস্যু হয়, ফেক এসটি এবার কাদের বলবো? যারা আমরা আদিবাসী, তারা প্রকৃত এসটি। এবার আদিবাসী ছাড়া যারা অন্য কাস্টে আছে, যেরকম মণ্ডল, দাস, চ্যাটার্জি, ব্যানার্জি, এগুলো যারা এসটি সার্টিফিকেট ইস্যু করে আমাদের সুযোগ সুবিধা নেয়, তাদেরকে আমরা বলছি fake ST certificate, fake ST. এবং এরকম আমরা গোয়ালপুকুর 2 ব্লকের চৈতন্যপুর আর বাগডোবে দুটো এসটি সার্টিফিকেট ধরা পড়েছে, যারা অরিজিনাল এসটি নয়, কিন্তু ওদের মেরিট লিস্টে নাম এসেছে চাকরির ক্ষেত্রে, জিডিএসে, গ্রামীণ ডাক সেবকে। তো তাদের বিরুদ্ধে আমরা ওখানে গোয়ালপুকুর 2 ব্লকে আমরা বিডিওর সাথে কথা বলেছি। উনি বলেছেন যে না, উনি নাম দেখে বলেছেন যে না, এরা কোনো এসটি হতে পারে না। আবার উনি আমাদের সাজেশন দিয়েছেন যে তোমরা এগুলো তো সার্টিফিকেট ইস্যু হয় এসডিও অফিস থেকে, তোমরা এসডিও অফিসে যাও, এসডিও স্যারকে বলো, উনি চেষ্টা করলে ওনাদের ডিটেলস ওরা বের করতে পারবেন এবং উনি ওনাদের সার্টিফিকেট কোন সাবডিভিশন থেকে ইস্যু হয়েছে সেটা শুনে বলতে পারবেন এবং সেই সময় ভেরিফিকেশন হবে। তো আজকে এসডিও স্যারের সঙ্গে দেখা করলেন? হ্যাঁ, এসডিওর সঙ্গে আমরা দেখা করলাম আজকে। কি বললেন উনি? উনি বললেন যে হ্যাঁ, এটা তো এরা তো আমরা এই ব্যাপারটা ওনারা এসডিওরা জানেন। এই ব্যাপারটা যেহেতু ওনারা সার্বিক ব্যাপারটা শুধু এখানকার পশ্চিম মানে এই শুধু উত্তর দিনাজপুর নয়, এটা পুরো ইন্ডিয়া জুড়ে এই প্রবলেমটা হচ্ছে যে নন এসটিদের সার্টিফিকেটগুলো, মানে আমাদের এসটি সার্টিফিকেট নন এসটিগুলো নিচ্ছে এবং আমাদের সুযোগ সুবিধাগুলো নিচ্ছে। এটা শুধু মানে এখানকার নয়, সব মানে গোটা ভারতের সমস্যা। উনি জানেন, উনি বললেন যে আমরা এই ব্যাপারটা আমরা জানি, তবে অ্যাপ্লিকেশন না মানে তাদের বিরুদ্ধে যদি কোনো কমপ্লেন না আসে তো আমরা কিছু করতে পারবো না, যেহেতু ওনার অথরিটি। তোমরা কমপ্লেন করেছো, আমরা যথেষ্ট ডকুমেন্ট ভেরিফিকেশন করবো। এবং উনি আশ্বাস দিয়েছেন যে তাদের দুজনের চাকরি ডকুমেন্টস ভালো করে ভেরিফিকেশন হবে এবং যদি ওরা ধরা পড়ে তাদের বিরুদ্ধে ওরা আইনি ব্যবস্থা নেবে। ᱢᱮᱱᱠᱷᱟᱱ ᱮᱱᱛᱮ ᱨᱮᱦᱚᱸ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱠᱟᱨᱵᱟᱨ ᱫᱚ ᱳᱭᱮᱥᱴ ᱵᱮᱝᱜᱚᱞ ᱯᱚᱱᱚᱛ ᱨᱮ ᱱᱤᱛ ᱫᱷᱟᱹᱵᱤᱡ ᱵᱟᱝ ᱦᱟᱹᱯᱤᱫ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱦᱚᱸ ᱩᱛᱛᱚᱨ ᱫᱤᱱᱟᱡᱽᱯᱩᱨ ᱦᱚᱱᱚᱛ ᱨᱮᱱᱟᱜ ᱤᱥᱞᱟᱢᱯᱩᱨ ᱮᱥᱰᱤᱳ ᱚᱯᱷᱤᱥ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱟᱹᱜᱩᱣᱟᱱ ᱠᱚ ᱰᱮᱯᱩᱴᱮᱥᱚᱱ ᱛᱟᱞᱟᱛᱮ ᱟᱠᱚᱣᱟᱜ ᱢᱮᱢᱳᱨᱮᱱᱰᱟᱢ ᱠᱚ ᱥᱟᱢᱟᱝ ᱠᱮᱜᱼᱟ᱾ ᱩᱱᱠᱩᱣᱟᱜ ᱠᱟᱛᱷᱟ ᱞᱮᱠᱟᱨᱮ ᱵᱟᱰᱟᱭ ᱧᱟᱢ ᱟᱠᱟᱱᱟ ᱵᱟᱝᱢᱟ ᱡᱟᱦᱟᱸ ᱛᱤᱱ ᱵᱷᱳᱨ ᱳᱭᱮᱥᱴ ᱵᱮᱝᱜᱚᱞ ᱯᱚᱱᱚᱛ ᱨᱮ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱠᱟᱨᱵᱟᱨ ᱵᱟᱝ ᱦᱟᱹᱯᱤᱫᱚᱜᱼᱟ, ᱩᱱ ᱵᱷᱳᱨ ᱫᱚ ᱟᱠᱚᱣᱟᱜ ᱦᱩᱞᱥᱟᱹᱭ ᱞᱮᱛᱟᱲ ᱜᱮᱠᱚ ᱛᱚᱨᱟᱣ ᱟᱹᱜᱩᱭᱟ ᱢᱮᱱᱛᱮ ᱠᱚ ᱞᱟᱹᱭ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱨᱮᱱᱟᱜ ᱤᱥᱴ ᱥᱤᱝᱵᱷᱩᱢ ᱦᱚᱱᱚᱛ ᱵᱟᱦᱨᱟᱜᱚᱲᱟ ᱨᱮᱱᱟᱜ ᱡᱳᱛᱤᱥᱚᱲ ᱨᱮ JSMS club ᱟᱜ ᱠᱩᱨᱩᱢᱩᱴᱩ ᱛᱮ ᱵᱩᱨᱩ ᱯᱟᱛᱟ ᱦᱩᱭ ᱥᱟᱹᱛ ᱟᱠᱟᱱᱟ᱾ ᱟᱨ ᱱᱚᱣᱟ ᱯᱟᱛᱟ ᱯᱚᱨᱚᱵᱽ ᱨᱮ ᱡᱟᱣ ᱞᱮᱠᱟ ᱜᱮ ᱦᱚᱲ ᱠᱚ ᱵᱷᱤᱲ ᱟᱠᱟᱱᱟ᱾ 2 ᱥᱮᱨᱢᱟ ᱞᱟᱹᱜᱤᱫ ᱦᱟᱹᱯᱤᱫ ᱛᱟᱦᱮᱸ ᱠᱟᱱᱟ, ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱟᱨ ᱢᱤᱫ ᱫᱷᱟᱣ ᱵᱩᱨᱩ ᱯᱟᱛᱟ ᱨᱮᱱᱟᱜ ᱫᱟᱣ ᱧᱟᱢ ᱮᱱᱟ, ᱤᱱᱟᱹ ᱠᱷᱟᱱ ᱫᱚ ᱟᱭᱢᱟ ᱜᱟᱱ ᱦᱚᱲ ᱚᱱᱟ ᱧᱮᱧᱮᱞ ᱞᱟᱹᱜᱤᱫ ᱛᱮᱦᱚᱸ ᱠᱚ ᱥᱮᱴᱮᱨ ᱞᱮᱱ ᱛᱟᱦᱮᱸᱫ᱾ ᱱᱚᱣᱟ ᱠᱟᱹᱢᱤ ᱦᱚᱨᱟ ᱨᱮ ᱥᱮᱴᱮᱨ ᱛᱟᱦᱮᱸ ᱠᱟᱱ ᱛᱟᱦᱮᱱᱮ ᱵᱟᱦᱨᱟᱜᱚᱲᱟ ᱨᱤᱱᱤᱡ MLA Samir Kumar ᱢᱟᱦᱟᱱᱛᱤ᱾ ᱟᱨ ᱚᱱᱟ ᱥᱟᱶ ᱥᱟᱶᱛᱮ ᱱᱚᱣᱟ ᱴᱚᱴᱷᱟ ᱨᱮ ᱱᱚᱣᱟ ᱡᱟᱦᱟᱸ ᱵᱩᱨᱩ ᱯᱟᱛᱟ ᱦᱩᱭᱩᱜ ᱠᱟᱱᱟ, ᱚᱱᱟ ᱧᱮᱞ ᱞᱟᱹᱜᱤᱫ ᱛᱮ ᱳᱰᱤᱥᱟ ᱟᱨ ᱥᱟᱶᱛᱮ ᱵᱮᱝᱜᱚᱞ ᱨᱤᱱ ᱦᱚᱲ ᱠᱚᱦᱚᱸ ᱠᱚ ᱥᱮᱴᱮᱨ ᱞᱮᱱ ᱛᱟᱦᱮᱸᱫ᱾ ᱠᱟᱹᱱᱟᱹᱧ᱾ ᱟᱨ ᱱᱚᱣᱟ ᱡᱚᱛᱮ ᱯᱟᱦᱟᱲᱤ ᱯᱟᱛᱟ ᱫᱚ ᱟᱹᱰᱤ ᱨᱟᱹᱥᱠᱟᱹ ᱜᱮ, ᱟᱹᱰᱤ ᱡᱚᱢᱚᱠ ᱜᱮ ᱦᱩᱭᱩᱜ ᱠᱟᱱᱟ᱾ ᱱᱚᱣᱟ ᱡᱚᱛᱮ ᱯᱟᱦᱟᱲᱤ ᱯᱟᱛᱟ ᱫᱚ ᱦᱟᱯᱲᱟᱢ ᱠᱚ ᱵᱤᱫᱟᱹᱞ ᱠᱷᱚᱱᱟᱜ ᱠᱚ ᱵᱚᱸᱜᱟ ᱟᱹᱜᱩᱭᱮᱫᱼᱟ ᱟᱨ ᱱᱚᱣᱟ ᱫᱚ ᱵᱚᱸᱜᱟ ᱯᱟᱛᱟ ᱠᱟᱱᱟ᱾ ᱟᱨ ᱱᱚᱣᱟ ᱯᱟᱛᱟ ᱫᱚ ᱯᱳᱭᱞᱳ ᱟᱥᱟᱲ ᱨᱮ ᱯᱟᱛᱟ ᱦᱩᱭᱩᱜᱼᱟ᱾ ᱟᱨ ᱱᱚᱣᱟ ᱯᱟᱛᱟ ᱨᱮᱫᱚ ᱥᱩᱨ ᱥᱟᱺᱜᱤᱧ ᱠᱷᱚᱱᱟᱜ ᱡᱚᱛᱚ ᱠᱚ ᱦᱮᱡ ᱟᱠᱟᱱᱟ, ᱩᱲᱤᱥᱥᱟ, ᱵᱮᱝᱜᱚᱞ ᱠᱚᱨᱮ ᱠᱷᱚᱱᱟᱜ, ᱯᱩᱨᱟᱹ ᱩᱲᱤᱥᱥᱟ, ᱵᱮᱝᱜᱚᱞ, ᱡᱷᱟᱲᱠᱷᱚᱸᱰ ᱨᱮᱱ ᱡᱚᱛᱚ ᱠᱚ ᱦᱮᱡ ᱟᱠᱟᱱᱟ᱾ ᱟᱨ ᱟᱥᱟᱲ ᱵᱚᱸᱜᱟ ᱠᱟᱛᱮᱫ ᱢᱟ ᱫᱤᱱᱜᱮ ᱫᱟᱜᱟ ᱡᱟᱹᱯᱩᱫᱟᱭ, ᱮᱱ ᱨᱮᱦᱚᱸ ᱦᱚᱲ ᱴᱷᱮᱱ ᱱᱤᱭᱟᱹᱧ ᱟᱥᱚᱜ ᱠᱟᱱᱟ ᱡᱮ ᱟᱥᱟᱲ ᱵᱚᱸᱜᱟ ᱡᱟᱹᱯᱩᱫ ᱠᱟᱛᱮ ᱨᱮᱦᱚᱸ ᱠᱚ ᱦᱤᱡᱩᱜ ᱠᱟᱱ ᱜᱮᱭᱟ ᱟᱨ ᱱᱚᱣᱟ ᱯᱟᱛᱟ ᱠᱚ ᱥᱟᱹᱠᱷᱤ ᱥᱚᱵᱷᱟᱜ ᱠᱟᱱ ᱜᱮᱭᱟ᱾ ᱟᱨ ᱱᱚᱣᱟ ᱯᱟᱛᱟ ᱫᱚ ᱫᱟᱣ ᱦᱟᱛᱟᱣ ᱞᱮᱫᱼᱟ ᱯᱟᱛᱟ ᱮᱱᱮᱡ ᱞᱟᱹᱜᱤᱫ ᱛᱮ ᱵᱟᱹᱨᱩ ᱵᱮᱲᱟ ᱨᱤᱱᱤᱡ ᱥᱮᱠᱨᱮᱴᱟᱨᱤ ᱜᱚᱢᱠᱮ ᱴᱷᱮᱱ ᱤᱧ ᱟᱨᱫᱟᱥᱚᱜᱼᱟ ᱡᱮ ᱟᱨᱦᱚᱸ ᱱᱚᱣᱟ ᱯᱟᱛᱟ ᱫᱚ ᱱᱚᱝᱠᱟ ᱜᱮ᱾ ᱧᱮᱞᱟᱵᱚᱱ ᱠᱷᱚᱵᱚᱨ ᱟᱥᱟᱢ ᱥᱮᱫ ᱨᱮᱱᱟᱜ᱾ ᱟᱥᱟᱢ ᱯᱚᱱᱚᱛ ᱠᱚᱠᱲᱟᱡᱷᱚᱨ ᱦᱚᱱᱚᱛ ᱨᱮᱱᱟᱜ ᱜᱚᱥᱟᱭᱜᱟᱸᱣ ᱨᱮᱱᱟᱜ ᱜᱩᱢᱟ ᱯᱷᱚᱨᱮᱥᱴ ᱨᱮᱱᱟᱜ 2 ᱱᱚᱢᱵᱚᱨ ᱥᱤᱝᱢᱟᱨᱤ ᱟᱹᱛᱩ ᱨᱮᱱᱟᱜ ᱰᱟᱦᱟᱨ, ᱱᱤᱛᱚᱜ ᱫᱚ ᱚᱱᱟ ᱰᱟᱦᱟᱨ ᱠᱟᱱᱟ ᱥᱮ ᱵᱟᱹᱫᱽ ᱨᱮᱱᱟᱜ ᱞᱚᱥᱚᱫ ᱪᱤᱱᱦᱟᱹᱣ ᱟᱹᱰᱤ ᱦᱟᱨᱠᱮᱛᱟ᱾ ᱚᱱᱟ ᱰᱟᱦᱟᱨ ᱱᱚᱝᱠᱟ ᱟᱠᱟᱱᱟ, ᱡᱟᱦᱟᱸᱭ ᱦᱚᱲ ᱦᱚᱸ ᱛᱟᱲᱟᱢ ᱛᱮ ᱦᱤᱡᱩᱜ ᱥᱮᱱᱚᱜ ᱞᱟᱹᱜᱤᱫ ᱦᱚᱸ ᱮᱴᱠᱮᱴᱚᱬᱮ ᱟᱹᱭᱠᱟᱹᱣᱟᱭ, ᱜᱟᱹᱰᱤ ᱠᱚ ᱦᱤᱡᱩᱜ ᱥᱮᱱᱚᱜ ᱞᱟᱹᱜᱤᱫ ᱛᱮᱦᱚᱸ ᱟᱭᱢᱟ ᱵᱚᱛᱚᱨ ᱢᱮᱱᱟᱜ ᱟᱠᱟᱫᱼᱟ᱾ ᱪᱮᱫᱟᱜ ᱥᱮ ᱡᱟᱦᱟᱸ ᱛᱤᱱ ᱚᱠᱛᱚ ᱨᱮᱜᱮ ᱜᱟᱹᱰᱤ ᱠᱚᱦᱚᱸ ᱚᱸᱰᱮ ᱡᱟᱦᱟᱸ ᱞᱮᱠᱟ ᱞᱚᱥᱚᱫ ᱢᱮᱱᱟᱜᱼᱟ, ᱚᱱᱟ ᱨᱮ ᱛᱷᱟᱹᱞᱤ ᱫᱟᱲᱮᱭᱟᱜᱼᱟ᱾ ᱱᱚᱣᱟ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱢᱮᱱᱠᱷᱟᱱ ᱱᱚᱣᱟ ᱰᱟᱦᱟᱨ ᱵᱟᱹᱲᱤᱡ ᱨᱮᱱᱟᱜ ᱪᱤᱛᱟᱹᱨ ᱟᱭᱢᱟ ᱫᱷᱟᱣ ᱩᱫᱩᱜ ᱥᱚᱫᱚᱨ ᱟᱠᱟᱱᱟ, ᱢᱮᱱᱠᱷᱟᱱ ᱱᱤᱛᱚᱜ ᱡᱩᱫᱤ ᱧᱮᱞ ᱦᱩᱭᱩᱜ ᱠᱷᱟᱱ, ᱱᱚᱣᱟ ᱥᱤᱝᱢᱟᱨᱤ ᱟᱹᱛᱩ ᱨᱮᱱᱟᱜ ᱱᱚᱣᱟ ᱪᱤᱛᱟᱹᱨ ᱦᱚᱸ ᱟᱹᱰᱤ ᱵᱟᱹᱲᱤᱡᱼᱟ᱾ ᱟᱭᱢᱟ ᱫᱷᱟᱣ ᱟᱠᱚ ᱯᱟᱦᱴᱟ ᱥᱮᱱ ᱠᱷᱚᱱ ᱟᱨᱫᱟᱥ ᱫᱚᱦᱚ ᱟᱠᱟᱱᱟ, ᱮᱱᱛᱮ ᱨᱮᱦᱚᱸ ᱯᱨᱚᱥᱟᱥᱚᱱ ᱯᱟᱦᱴᱟ ᱥᱮᱱ ᱠᱷᱚᱱ ᱱᱤᱛᱚᱜ ᱫᱷᱟᱹᱵᱤᱡ ᱛᱮ ᱯᱟᱹᱣᱲᱤ ᱵᱟᱝ ᱞᱟᱦᱟ ᱟᱠᱟᱱᱟ᱾ ᱤᱧ ᱫᱚ ᱠᱟᱛᱷᱟ ᱫᱚ ᱨᱚᱲ ᱨᱮᱱᱟᱜ ᱱᱚᱜᱼᱚᱭ ᱡᱩᱜᱽ ᱡᱩᱜᱽ ᱠᱷᱚᱱ ᱵᱷᱳᱴ ᱞᱮ ᱮᱢ ᱮᱫᱟ᱾ ᱥᱚᱨᱠᱟᱨ ᱛᱮᱦᱮᱧ ᱦᱟᱹᱵᱤᱡ ᱟᱞᱮ ᱫᱚ ᱱᱚᱜᱼᱚᱭ ᱰᱟᱦᱟᱨ ᱪᱮᱫ ᱜᱮ ᱵᱟᱭ ᱵᱮᱱᱟᱣᱮᱫ ᱛᱟᱞᱮᱭᱟ᱾ ᱢᱤᱫ ᱥᱮᱫ ᱢᱤᱫᱴᱮᱡ ᱢᱟᱱᱮ ᱱᱤᱛᱚᱜ ᱚᱛᱤᱨᱤᱠᱛᱚ ᱨᱩᱣᱟᱹ ᱦᱟᱹᱥᱩ ᱦᱩᱭ ᱫᱟᱲᱮᱭᱟᱜᱼᱟ, 108 ᱜᱟᱹᱰᱤ ᱦᱚᱸ ᱵᱟᱝ ᱵᱚᱞᱚᱜᱼᱟ᱾ ᱡᱮᱞᱮᱠᱟ ᱨᱮᱥᱚᱱ ᱞᱮ ᱧᱟᱢ ᱮᱫᱟ, ᱨᱮᱥᱚᱱ ᱜᱟᱹᱰᱤ ᱵᱟᱝ ᱵᱚᱞᱚᱜᱼᱟ᱾ ᱮᱠᱟᱞ ᱚᱵᱚᱥᱛᱷᱟ ᱠᱷᱟᱨᱟᱯ, ᱧᱩᱭ ᱫᱟᱜ ᱨᱮᱱᱟᱜ ᱴᱷᱤᱠ ᱵᱟᱹᱱᱩᱜᱼᱟ᱾ ᱡᱟᱦᱟᱸ ᱞᱮᱠᱟᱛᱮ ᱱᱚᱣᱟ ᱟᱛᱳ ᱨᱮ ᱟᱹᱰᱤ ᱫᱤᱱ ᱨᱮ ᱵᱟᱨᱭᱟ ᱠᱩᱧ, ᱤᱱᱟᱹ ᱠᱩᱧ ᱜᱮ ᱟᱨ ᱤᱱᱟᱹ ᱠᱷᱚᱡ ᱵᱟᱠᱚ ᱮᱢ ᱠᱟᱜ ᱞᱮᱭᱟ, ᱩᱱ ᱢᱟᱨᱟᱝ ᱴᱚᱞᱟ ᱠᱟᱱᱟ᱾ ᱟᱫᱚ ᱱᱚᱜᱼᱚ ᱱᱚᱣᱟ ᱜᱮ ᱡᱮᱢᱚᱱ ᱥᱚᱨᱠᱟᱨ ᱦᱚᱸ ᱮᱱᱛᱮᱫ ᱡᱚᱛᱚ ᱦᱚᱲ ᱥᱮᱫ ᱜᱮ ᱵᱮᱸᱜᱮᱫ, ᱠᱷᱟᱹᱞᱤ ᱢᱤᱫ ᱥᱮᱫ ᱵᱮᱸᱜᱮᱫ ᱠᱟᱛᱮ ᱫᱚ ᱵᱟᱝ ᱦᱩᱭᱩᱜᱼᱟ᱾ ᱥᱚᱨᱠᱟᱨ ᱠᱟᱱᱟᱢ ᱡᱮᱦᱮᱛᱩ, ᱟᱞᱮ ᱦᱚᱸ ᱢᱤᱫᱴᱮᱡ ᱵᱷᱳᱴ ᱟᱹᱭᱫᱟᱹᱨᱤ ᱦᱚᱲ ᱠᱟᱱᱟᱞᱮ᱾ ᱟᱨ ᱞᱮ ᱩᱱᱟᱹᱜ ᱫᱤᱱ ᱠᱷᱚᱡ ᱡᱩᱜᱽ ᱡᱩᱜᱽ ᱠᱷᱚᱡ ᱵᱷᱳᱴ ᱞᱮ ᱮᱢ ᱟᱹᱜᱩᱭᱮᱫᱟ᱾ ᱠᱚᱢ ᱥᱮ ᱠᱚᱢ ᱟᱞᱮ ᱦᱚᱸ ᱛᱷᱚᱲᱟ ᱫᱚ ᱧᱮᱞ ᱞᱮ ᱦᱩᱭᱩᱜᱼᱟ, ᱵᱮᱸᱜᱮᱫ ᱞᱮ ᱦᱩᱭᱩᱜᱼᱟ ᱡᱮ ᱰᱟᱦᱟᱨ ᱪᱮᱫ ᱞᱮᱠᱟ ᱚᱵᱚᱥᱛᱷᱟ ᱢᱮᱱᱟᱜᱼᱟ᱾ ᱚᱲᱟᱜ ᱫᱩᱣᱟᱹᱨ ᱫᱚ ᱡᱟᱭᱦᱳᱠ ᱡᱟᱦᱟᱸ ᱞᱮᱠᱟ, ᱟᱪᱪᱷᱟ, ᱢᱮᱱᱠᱷᱟᱱ ᱰᱟᱦᱟᱨ ᱨᱮᱱᱟᱜ ᱫᱚ ᱛᱷᱚᱲᱟ ᱢᱚᱡᱽ ᱡᱟᱹᱨᱩᱲ ᱛᱚ᱾ ᱟᱞᱮ ᱱᱤᱛᱚᱜ ᱦᱤᱡᱩᱜ ᱡᱟᱹᱨᱩᱲᱟ, ᱥᱚᱨᱠᱟᱨᱟᱜ ᱜᱟᱹᱰᱤ ᱜᱮ ᱦᱤᱡᱩᱜ ᱡᱟᱹᱨᱩᱲᱟ, ᱟᱞᱮᱭᱟᱜ ᱜᱟᱹᱰᱤ ᱢᱟ ᱵᱟᱹᱱᱩᱜ ᱨᱮᱦᱚᱸ, ᱢᱟᱱᱮ ᱥᱚᱨᱠᱟᱨᱟᱜ ᱜᱟᱹᱰᱤ ᱜᱮ ᱛᱮᱦᱮᱧ ᱵᱟᱝ ᱵᱚᱞᱚᱜ ᱠᱟᱱᱟ ᱱᱚᱣᱟ ᱤᱭᱟᱹ᱾ ᱟᱛᱳ ᱧᱩᱛᱩᱢ ᱫᱚ ᱱᱚᱣᱟ ᱰᱟᱦᱟᱨ ᱨᱮᱭᱟᱜ ᱢᱮᱱ ᱥᱮᱫ ᱞᱮᱠᱟ ᱛᱮᱠᱷᱟᱡ ᱛᱚ ᱥᱟᱹᱨᱤᱜᱮ ᱩᱱᱟᱹᱜ ᱫᱤᱱ ᱦᱟᱱᱮ ᱡᱟᱦᱟᱸ ᱜᱚᱱᱰᱚᱜᱳᱞ ᱛᱟᱭᱚᱢ ᱠᱷᱚᱱᱟᱜ ᱛᱚ ᱩᱱᱟᱹᱜ ᱫᱤᱱ ᱟᱹᱰᱤ ᱚᱥᱩᱵᱤᱫᱷᱟ ᱞᱮ ᱪᱟᱞᱟᱜ ᱦᱤᱡᱩᱜ ᱠᱟᱱᱟ᱾ ᱟᱨ ᱱᱚᱣᱟ ᱫᱟᱜ ᱚᱠᱛᱮ ᱨᱮᱫᱚ ᱟᱹᱰᱤ ᱠᱚᱥᱴᱚ, ᱟᱹᱰᱤ ᱠᱚᱥᱴᱚ, ᱢᱟᱱᱮ ᱟᱹᱰᱤ ᱛᱟᱹᱯᱤᱥ ᱞᱚᱥᱚᱫᱚᱜᱼᱟ᱾ ᱪᱟᱞᱟᱜ ᱦᱤᱡᱩᱜ ᱥᱠᱩᱞ ᱜᱤᱫᱽᱨᱟᱹ, ᱥᱴᱩᱰᱮᱱᱴ ᱠᱚ, ᱠᱚᱞᱮᱡᱽ ᱠᱚ ᱟᱨ ᱮᱢᱟᱱ ᱛᱮᱭᱟᱜ ᱵᱟᱡᱟᱨ ᱦᱟᱹᱴᱤᱭᱟᱹ ᱠᱚᱛᱮ ᱪᱟᱞᱟᱜ ᱨᱮᱦᱚᱸ ᱢᱟᱱᱮ ᱟᱹᱰᱤ ᱞᱚᱥᱚᱫ ᱜᱮᱞᱮ ᱪᱟᱞᱟᱣᱚᱜᱼᱟ᱾ ᱟᱨ ᱤᱱᱟᱹ ᱛᱟᱭᱚᱢ ᱚᱠᱟᱴᱟᱜ ᱱᱩᱠᱩ ᱱᱮᱛᱟ ᱯᱮᱛᱟ ᱠᱚᱨᱮᱱᱟᱜ ᱠᱟᱛᱷᱟ ᱢᱮᱱ ᱞᱮᱠᱷᱟᱡ ᱫᱚ ᱛᱚ ᱵᱷᱳᱴ ᱚᱠᱟᱴᱟᱜ ᱤᱞᱮᱠᱥᱚᱱ ᱥᱩᱨᱩᱜ ᱥᱩᱨᱩᱜ ᱤᱱᱟᱹ ᱚᱠᱛᱮ ᱨᱮ ᱟᱞᱮ ᱱᱚᱣᱟ ᱟᱛᱳ ᱨᱮᱠᱚ ᱵᱚᱞᱚᱜᱼᱟ ᱟᱨ ᱠᱚ ᱢᱮᱱᱟ ᱵᱚᱞᱮ ᱱᱤᱭᱟᱹ ᱵᱟᱨ ᱫᱚ ᱟᱞᱮ ᱡᱤᱛᱟᱹᱣ ᱞᱮᱯᱮ, ᱟᱞᱮ ᱰᱟᱦᱟᱨ ᱞᱮ ᱮᱢᱟ ᱯᱮᱭᱟ, ᱟᱞᱮ ᱡᱚᱛᱚ ᱥᱩᱵᱤᱫᱷᱟ ᱞᱮ ᱮᱢᱟ ᱯᱮᱭᱟ᱾ ᱛᱚ ᱡᱟᱦᱟᱸ ᱞᱮᱠᱟᱛᱮ ᱵᱷᱳᱴ ᱨᱮ ᱮᱢ ᱡᱤᱛᱟᱹᱣᱮᱢ, ᱩᱱᱤ ᱱᱮᱛᱟ ᱱᱚᱣᱟ ᱡᱟᱭᱜᱟ ᱨᱮ ᱥᱮᱴᱮᱨ ᱦᱚᱸ ᱵᱟᱭ ᱥᱮᱴᱮᱨᱚᱜᱼᱟ ᱟᱨ ᱦᱮᱡ ᱦᱚᱸ ᱵᱟᱭ ᱦᱤᱡᱩᱜᱼᱟ᱾ ᱢᱮᱱᱠᱷᱟᱱ ᱠᱷᱟᱹᱞᱤ ᱵᱷᱳᱴ ᱟᱨ ᱤᱞᱮᱠᱥᱚᱱ ᱥᱚᱢᱚᱭ ᱜᱮ ᱩᱱᱠᱩ ᱫᱚᱠᱚ ᱫᱮᱣᱟᱱᱤᱜᱼᱟ᱾ ᱟᱞᱮ ᱱᱤᱛᱚᱜ ᱤᱱ ᱚᱠᱛᱮ ᱨᱮ ᱟᱞᱮ ᱠᱚ ᱢᱮᱱ ᱠᱟᱜ ᱞᱮᱭᱟ ᱵᱚᱞᱮ ᱟᱞᱮ ᱡᱤᱛᱟᱹᱣ ᱞᱮᱯᱮ, ᱟᱞᱮ ᱱᱚᱣᱟ ᱰᱟᱦᱟᱨ ᱞᱮ ᱮᱢᱟ ᱯᱮᱭᱟ, ᱥᱮ ᱟᱯᱮᱭᱟᱜ ᱚᱠᱟᱴᱟᱜ ᱫᱟᱹᱵᱤ ᱠᱟᱱᱟ᱾ ᱡᱩᱫᱤ ᱧᱮᱞ ᱦᱩᱭᱩᱜᱼᱟ, ᱱᱚᱣᱟ ᱥᱤᱝᱢᱟᱨᱤ ᱥᱩᱢᱩᱝ ᱫᱚ ᱵᱟᱝ ᱠᱟᱱᱟ, ᱟᱥᱟᱢ ᱯᱚᱱᱚᱛ ᱨᱮᱱᱟᱜ ᱟᱨ ᱢᱤᱫᱴᱟᱝ ᱴᱚᱴᱷᱟ ᱢᱮᱱᱟᱜ ᱟᱠᱟᱫ, ᱚᱸᱰᱮᱱᱟᱜ ᱰᱟᱦᱟᱨ ᱨᱮᱱᱟᱜ ᱦᱟᱞᱚᱛ ᱦᱚᱸ ᱵᱟᱹᱲᱤᱡ ᱜᱮᱭᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱱᱚᱣᱟ ᱵᱮᱝᱛᱟᱞ ᱠᱷᱚᱱ ᱡᱟᱦᱟᱸ ᱥᱩᱵᱟᱡᱷᱟᱨ ᱛᱮ ᱰᱟᱦᱟᱨ ᱪᱟᱞᱟᱣ ᱠᱟᱱᱟ, ᱚᱱᱟ ᱨᱮᱱᱟᱜ ᱦᱟᱞᱚᱛ ᱟᱨᱦᱚᱸ ᱵᱟᱹᱲᱤᱡᱼᱟ᱾ ᱱᱤᱛᱚᱜ ᱚᱱᱟᱨᱮ ᱧᱮᱞ ᱞᱮᱠᱷᱟᱱ ᱫᱚ ᱜᱟᱹᱰᱤ ᱢᱚᱴᱚᱨ ᱦᱤᱡᱩᱜ ᱟᱹᱰᱤ ᱢᱟᱨᱟᱝ ᱢᱟᱨᱟᱝ ᱠᱩᱠᱞᱤ ᱠᱟᱱᱟ᱾ ᱱᱚᱣᱟ ᱡᱩᱫᱤ ᱧᱮᱞ ᱦᱩᱭᱩᱜ ᱠᱷᱟᱱ ᱫᱚ ᱟᱭᱢᱟ ᱫᱤᱱ ᱠᱷᱚᱱ ᱥᱚᱨᱠᱟᱨ ᱛᱟᱭᱚᱢ ᱥᱚᱨᱠᱟᱨ ᱠᱚ ᱵᱚᱫᱚᱞ ᱮᱱᱟ, ᱤᱱᱟᱹ ᱨᱮᱦᱚᱸ ᱱᱩᱠᱩ ᱦᱚᱲ ᱠᱚᱣᱟᱜ ᱡᱟᱦᱟᱸ ᱵᱩᱱᱤᱭᱟᱹᱫᱤ ᱥᱩᱵᱤᱫᱷᱟ ᱞᱮᱠᱟᱱᱟᱜ ᱡᱟᱦᱟᱸ ᱠᱟᱛᱷᱟ ᱠᱟᱱᱟ, ᱰᱟᱦᱟᱨ ᱦᱚᱸ ᱢᱤᱫᱴᱟᱝ ᱵᱩᱱᱤᱭᱟᱹᱫᱤ ᱥᱩᱵᱤᱫᱷᱟ ᱞᱮᱠᱟᱱᱟᱜ ᱠᱟᱛᱷᱟ ᱠᱟᱱᱟ, ᱚᱱᱟ ᱪᱮᱛᱟᱱ ᱨᱮ ᱥᱚᱨᱠᱟᱨ ᱠᱚᱣᱟᱜ ᱢᱮᱫ ᱵᱟᱝ ᱰᱷᱟᱝ ᱟᱠᱟᱱᱟ᱾ ᱡᱟᱦᱟᱸ ᱛᱤᱱ ᱡᱚᱠᱷᱚᱱ ᱡᱟᱦᱟᱸ ᱞᱮᱠᱟ ᱮᱴᱠᱮᱴᱚᱬᱮ ᱦᱩᱭ ᱞᱮᱱᱠᱷᱟᱱ ᱟᱨ ᱵᱟᱝᱠᱷᱟᱱ ᱚᱠᱚᱭ ᱨᱩᱣᱟᱹ ᱦᱟᱹᱥᱩ ᱞᱮᱱᱠᱷᱟᱱ, ᱚᱱᱟ ᱚᱠᱛᱚ ᱨᱮ ᱩᱱᱤ ᱦᱚᱲ ᱦᱟᱥᱯᱟᱛᱟᱞ ᱛᱮ ᱤᱫᱤ ᱞᱟᱹᱜᱤᱫ ᱛᱮᱦᱚᱸ ᱟᱭᱢᱟ ᱦᱟᱨᱠᱮᱛ ᱦᱩᱭ ᱟᱠᱚᱣᱟ᱾ ᱱᱤᱛᱚᱜ ᱱᱚᱜᱼᱚᱭ ᱱᱚᱣᱟ ᱥᱟᱱᱟᱢᱟᱜ ᱵᱩᱱᱤᱭᱟᱹᱫᱤ ᱥᱩᱵᱤᱫᱷᱟ ᱠᱷᱟᱹᱛᱤᱨ ᱟᱨᱫᱟᱥ ᱢᱟ ᱟᱭᱢᱟ ᱫᱷᱟᱣ ᱢᱮᱱᱟᱜ ᱟᱠᱟᱫᱼᱟ, ᱢᱮᱱᱠᱷᱟᱱ ᱡᱟᱦᱟᱸ ᱞᱮᱠᱟᱱᱟᱜ ᱩᱱᱠᱩᱣᱟᱜ ᱮᱴᱠᱮᱴᱚᱬᱮ ᱥᱚᱞᱦᱮ ᱞᱟᱹᱜᱤᱫ ᱢᱤᱫ ᱫᱷᱟᱣ ᱜᱟᱱ ᱦᱚᱸ ᱯᱟᱹᱣᱲᱤ ᱵᱟᱝ ᱞᱟᱦᱟ ᱟᱠᱟᱱᱟ᱾ ᱯᱨᱚᱥᱟᱥᱚᱱ ᱯᱟᱦᱴᱟ ᱥᱮᱱ ᱠᱷᱚᱱ ᱯᱟᱹᱣᱲᱤ ᱵᱟᱝ ᱞᱟᱦᱟ ᱟᱠᱟᱱᱟ, ᱥᱚᱨᱠᱟᱨ ᱯᱟᱦᱴᱟ ᱥᱮᱱ ᱠᱷᱚᱱ᱾ ᱵᱮᱝᱛᱟᱞ ᱠᱷᱚᱱ ᱦᱤᱡᱩᱜ ᱠᱟᱱᱟ᱾ ᱚᱠᱟ ᱥᱮᱫ ᱮᱢ ᱪᱟᱞᱟᱜᱼᱟ? ᱛᱚ, ᱚᱲᱟᱜ ᱛᱤᱧ ᱪᱟᱞᱟᱜ ᱠᱟᱱᱟ ᱱᱤᱛ ᱫᱚ᱾ ᱱᱚᱣᱟ ᱰᱟᱦᱟᱨ ᱚᱠᱟ ᱥᱮᱫ ᱪᱟᱞᱟᱣ ᱠᱟᱱᱟ? ᱛᱚ, ᱱᱚᱣᱟ ᱰᱟᱦᱟᱨ ᱫᱚ ᱚᱱᱛᱮ ᱪᱟᱞᱟᱣ ᱮᱱᱟ, ᱮᱠ ᱚᱱᱟ ᱥᱩᱵᱩᱡᱷᱟᱲ ᱥᱮᱫ ᱪᱟᱞᱟᱣ ᱠᱟᱱᱟ᱾ ᱢᱚᱡᱽ ᱜᱮᱭᱟ? ᱱᱚᱣᱟ ᱰᱟᱦᱟᱨ ᱫᱚ ᱵᱟᱹᱲᱤᱡ ᱜᱮᱭᱟ, ᱢᱮᱱᱠᱷᱟᱱ ᱫᱟᱜ ᱞᱮᱠᱷᱟᱡ ᱜᱮ ᱟᱨᱚ ᱡᱟᱹᱥᱛᱤ ᱵᱟᱹᱲᱤᱡᱚᱜᱼᱟ᱾ ᱠᱷᱟᱹᱞᱤ ᱥᱟᱭᱠᱮᱞ ᱦᱚᱸ ᱡᱳᱨ ᱢᱳᱨ ᱪᱟᱞᱟᱣ ᱤᱫᱤ ᱡᱟᱹᱨᱩᱲᱟ, ᱟᱨ ᱠᱷᱟᱹᱞᱤ ᱴᱮᱠᱴᱟᱨ ᱜᱮ ᱦᱤᱡᱩᱜ ᱪᱟᱞᱟᱜᱼᱟ ᱱᱚᱣᱟ ᱫᱚ᱾ ᱵᱟᱭᱤᱠ ᱠᱚᱫᱚ ᱵᱟᱝ ᱪᱟᱞᱟᱜᱼᱟ, ᱥᱟᱭᱠᱮᱞ ᱠᱚᱫᱚ ᱪᱟᱞᱟᱣ ᱤᱫᱤ ᱡᱟᱹᱨᱩᱲᱟ᱾ ᱟᱨ ᱥᱠᱩᱞ ᱜᱤᱫᱽᱨᱟᱹ ᱚᱠᱟ ᱥᱮᱫ ᱛᱮᱠᱚ ᱪᱟᱞᱟᱜᱼᱟ? ᱥᱠᱩᱞ ᱜᱤᱫᱽᱨᱟᱹ ᱱᱚᱝᱠᱟ ᱛᱮᱫᱚ ᱵᱟᱠᱚ ᱪᱟᱞᱟᱣ ᱫᱟᱲᱮᱭᱟᱜᱼᱟ, ᱮᱱᱛᱮ ᱠᱟᱱ ᱮᱴᱟᱜ ᱥᱮᱫ ᱞᱮᱠᱟᱛᱮ ᱰᱟᱦᱟᱨ ᱢᱮᱱᱟᱜᱼᱟ, ᱚᱱᱠᱟ ᱛᱮᱠᱚ ᱪᱟᱞᱟᱜᱼᱟ᱾ ᱟᱹᱰᱤ ᱟᱹᱪᱩᱨ ᱛᱮ ᱢᱮᱱᱟᱜᱼᱟ, ᱚᱱᱟ ᱛᱮᱠᱚ ᱪᱟᱞᱟᱜᱼᱟ᱾ ᱟᱹᱰᱤ ᱡᱤᱞᱤᱧ ᱜᱮ ᱵᱟᱹᱲᱤᱡ ᱠᱟᱱᱟ? ᱟᱹᱰᱤ ᱡᱤᱞᱤᱧ ᱜᱮ ᱵᱟᱹᱲᱤᱡᱼᱟ ᱱᱚᱣᱟ ᱫᱚ, ᱮᱠᱟᱱᱟ ᱥᱩᱵᱩᱡᱷᱟᱲ ᱦᱟᱹᱵᱤᱡ ᱜᱮ ᱵᱟᱹᱲᱤᱡ ᱜᱮᱭᱟ ᱱᱚᱣᱟ ᱰᱟᱦᱟᱨ ᱫᱚ᱾ ᱛᱮᱦᱮᱧ ᱫᱷᱟᱹᱨᱤᱡ ᱵᱮᱱᱟᱣ ᱨᱮᱭᱟᱜ ᱵᱟᱠᱚ ᱠᱩᱨᱩᱢᱩᱴᱩ ᱟᱠᱟᱫᱟ? ᱛᱮᱦᱮᱧ ᱦᱟᱹᱵᱤᱡ ᱛᱮᱦᱚᱸ ᱤᱱᱟᱹᱜ ᱫᱤᱱ ᱦᱩᱭᱩᱜ, ᱤᱱᱟᱹᱜ ᱵᱚᱪᱷᱚᱨ ᱠᱷᱚᱱ ᱚᱱᱠᱟ ᱜᱮ ᱵᱟᱹᱲᱤᱡ ᱜᱮᱭᱟ, ᱮᱱᱦᱚᱸ ᱵᱮᱱᱟᱣ ᱞᱟᱹᱜᱤᱫ ᱠᱩᱨᱩᱢᱩᱴᱩ ᱡᱟᱦᱟᱸᱭ ᱥᱚᱨᱠᱟᱨ ᱦᱚᱸ ᱵᱟᱭ ᱵᱮᱸᱜᱮᱫᱟᱜ ᱠᱟᱱᱟ ᱱᱚᱰᱮ ᱫᱚ᱾ ᱱᱚᱣᱟ ᱚᱧᱪᱚᱞ ᱨᱮ ᱦᱚᱲ ᱢᱟᱱᱮ ᱪᱟᱞᱟᱜ ᱦᱤᱡᱩᱜ ᱞᱟᱹᱜᱤᱫ ᱟᱹᱰᱤ ᱢᱩᱥᱠᱤᱞ, ᱧᱤᱫᱟᱹ ᱧᱩᱛ ᱢᱟ ᱟᱨᱦᱚᱸ ᱪᱟᱞᱟᱣ ᱜᱮ ᱵᱟᱝ ᱫᱟᱲᱮᱭᱟᱜᱼᱟ᱾ ᱡᱟᱦᱟᱸ ᱥᱮᱫ ᱩᱥᱟᱹᱨᱟ ᱪᱟᱞᱟᱜ ᱢᱮᱱᱟ ᱵᱟᱝ ᱦᱩᱭᱩᱜᱼᱟ, ᱱᱚᱣᱟ ᱰᱟᱦᱟᱨ ᱜᱮ ᱵᱟᱹᱲᱤᱡ ᱜᱮᱭᱟ ᱚᱱᱠᱟ᱾ ᱛᱮᱦᱮᱧᱟᱜ ᱥᱟᱱᱛᱟᱞᱤ ᱥᱯᱮᱥᱟᱞ ᱱᱚᱰᱮ ᱜᱤᱧ ᱛᱷᱩᱠᱟᱹᱢᱮᱜᱼᱟ, ᱢᱮᱱᱠᱷᱟᱱ ᱮᱴᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾